ᱪᱮᱫ ᱨᱮᱭᱟᱜ ᱵᱚᱱ ᱜᱟᱞᱢᱟᱨᱟᱜ ᱠᱟᱱᱟ? ᱜᱩᱡᱩᱜ ᱵᱟᱵᱚᱫ ᱵᱚᱱ ᱜᱟᱞᱢᱟᱨᱟᱜ ᱠᱟᱱᱟ᱾ ᱪᱮᱫ ᱨᱮᱭᱟᱜ ᱵᱚᱱ ᱜᱟᱞᱢᱟᱨᱟᱜ ᱠᱟᱱᱟ? ᱜᱩᱡᱩᱜ ᱫᱚ ᱡᱚᱛᱚ ᱠᱷᱚᱱ ᱢᱟᱨᱟᱝ ᱥᱚᱢᱚᱥᱥᱟ ᱠᱟᱱᱟ᱾ ᱪᱮᱫ ᱨᱮᱭᱟᱜ ᱵᱚᱱ ᱜᱟᱞᱢᱟᱨᱟᱜ ᱠᱟᱱᱟ? ᱜᱩᱡᱩᱜ ᱚᱠᱟ ᱠᱷᱚᱡ ᱦᱮᱡ ᱟᱠᱟᱱᱟ? ᱪᱮᱫ ᱨᱮᱭᱟᱜ ᱵᱚᱱ ᱜᱟᱞᱢᱟᱨᱟᱜ ᱠᱟᱱᱟ? ᱱᱚᱣᱟ ᱵᱚᱱ ᱵᱟᱰᱟᱭ ᱜᱮᱭᱟ, ᱜᱩᱡᱩᱜ ᱫᱚ ᱯᱟᱹᱦᱤᱞ ᱟᱫᱚᱢ ᱠᱷᱚᱡ ᱦᱮᱡ ᱟᱠᱟᱱᱟ᱾ ᱯᱟᱹᱦᱤᱞ ᱟᱫᱚᱢᱮ ᱠᱟᱹᱭ ᱠᱮᱫᱟ, ᱠᱟᱹᱭ ᱠᱷᱚᱱ ᱜᱩᱡᱩᱜ ᱦᱮᱡ ᱮᱱᱟ᱾ ᱟᱨ ᱡᱮᱦᱮᱛᱩ ᱩᱱᱤ ᱨᱮᱱ ᱵᱚᱝᱥᱚ ᱠᱟᱱᱟ ᱵᱚᱱ, ᱚᱱᱟ ᱤᱭᱟᱹᱛᱮ ᱡᱚᱛᱚ ᱴᱷᱮᱱ ᱜᱮ, ᱡᱚᱛᱚ ᱦᱚᱲ ᱴᱷᱮᱱ ᱜᱮ ᱜᱩᱡᱩᱜ ᱦᱚᱸ ᱦᱮᱡ ᱵᱚᱞᱚᱭᱮᱱᱟ᱾ ᱛᱚᱵᱮ ᱜᱩᱡᱩᱜ ᱠᱷᱚᱱ ᱵᱟᱧᱪᱟᱣ ᱵᱚᱱ ᱞᱟᱹᱜᱤᱫ, ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱤᱥᱚᱨ ᱵᱟᱵᱟ ᱫᱚ ᱫᱚᱥᱟᱨᱤᱡ ᱟᱫᱚᱢᱮ ᱠᱩᱞ ᱠᱮᱫᱮᱭᱟ᱾ ᱜᱩᱡᱩᱜ ᱠᱷᱚᱱ ᱵᱟᱧᱪᱟᱣ ᱞᱟᱹᱜᱤᱫ ᱚᱠᱚᱭᱮ ᱠᱩᱞ ᱠᱮᱫᱮᱭᱟ? ᱫᱚᱥᱟᱨᱤᱡ ᱟᱫᱚᱢᱮ ᱠᱩᱞ ᱠᱮᱫᱮᱭᱟ᱾ ᱜᱩᱡᱩᱜ ᱚᱠᱚᱭ ᱦᱚᱛᱮ ᱛᱮ ᱦᱮᱡ ᱟᱠᱟᱱᱟ? ᱡᱚᱛᱚ ᱦᱚᱲ ᱵᱚᱱ ᱢᱮᱱᱟ, ᱜᱩᱡᱩᱜ ᱚᱠᱚᱭ ᱦᱚᱛᱮ ᱛᱮ ᱦᱮᱡ ᱟᱠᱟᱱᱟ? ᱟᱫᱚᱢ ᱦᱚᱛᱮ ᱛᱮ᱾ ᱚᱠᱚᱭ ᱦᱚᱛᱮ ᱛᱮ ᱦᱮᱡ ᱟᱠᱟᱱᱟ? ᱚᱱᱟ ᱛᱮᱜᱮ ᱥᱩᱨ ᱨᱮ ᱫᱩᱲᱩᱵ ᱦᱚᱪᱚᱧ ᱢᱮᱱᱫᱟ, ᱜᱟᱯᱟ ᱠᱷᱚᱡ ᱫᱚ ᱥᱩᱨ ᱨᱮ ᱫᱩᱲᱩᱵ ᱯᱮ, ᱴᱷᱤᱠ ᱜᱮᱭᱟ? ᱜᱩᱡᱩᱜ ᱚᱠᱟ ᱠᱷᱚᱡ ᱦᱮᱡ ᱟᱠᱟᱱᱟ? ᱟᱫᱚᱢ ᱠᱷᱚᱡ ᱦᱮᱡ ᱟᱠᱟᱱᱟ᱾ ᱚᱠᱚᱭᱴᱟᱜ ᱟᱫᱚᱢ? ᱯᱟᱹᱦᱤᱞᱤᱡ ᱟᱫᱚᱢ᱾ ᱢᱤᱫ ᱜᱷᱟᱹᱲᱤᱡ ᱵᱟᱫ ᱤᱧ ᱞᱟᱹᱭ ᱟᱵᱚᱱᱟ ᱫᱚᱥᱟᱨᱤᱡ ᱟᱫᱚᱢ ᱵᱟᱵᱚᱫ᱾ ᱤᱧ ᱫᱚ ᱵᱟᱹᱧ ᱞᱟᱹᱭ ᱟᱵᱚᱱᱟ, ᱥᱚᱥᱛᱚᱨ ᱜᱮ ᱢᱮᱱ ᱮᱫᱟ ᱱᱚᱣᱟ ᱠᱟᱛᱷᱟ ᱫᱚ᱾ ᱥᱚᱥᱛᱚᱨ ᱨᱮ ᱱᱚᱣᱟ ᱠᱟᱛᱷᱟᱭ ᱞᱟᱹᱭ ᱟᱵᱚᱱᱟ, ᱞᱟᱹᱭ ᱟᱵᱚᱱ ᱠᱟᱱᱟ ᱡᱮ ᱯᱟᱹᱦᱤᱞᱤᱡ ᱟᱫᱚᱢ ᱦᱚᱛᱮ ᱛᱮᱫᱚ ᱠᱟᱹᱭ ᱦᱮᱡ ᱮᱱᱟ, ᱟᱨ ᱠᱟᱹᱭ ᱠᱟᱨᱚᱱ ᱛᱮ ᱜᱩᱡᱩᱜ ᱦᱮᱡ ᱮᱱᱟ, ᱟᱨ ᱩᱱᱤ ᱨᱮᱱ ᱵᱚᱝᱥᱚ ᱠᱟᱱ ᱛᱮᱵᱚᱱ ᱡᱚᱛᱚ ᱢᱟᱱᱣᱟ ᱨᱮᱜᱮ ᱠᱟᱹᱭ ᱦᱚᱸ ᱦᱮᱡ ᱮᱱᱟ ᱟᱨ ᱜᱩᱡᱩᱜ ᱦᱚᱸ ᱦᱮᱡ ᱮᱱᱟ᱾ ᱟᱨ ᱚᱱᱟ ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱤᱥᱚᱨ ᱵᱟᱵᱟ ᱫᱚ ᱫᱚᱥᱟᱨᱤᱡ ᱟᱫᱚᱢᱮ ᱠᱩᱞᱮ ᱠᱟᱱᱟ᱾ ᱫᱚᱥᱟᱨᱤᱡ ᱟᱫᱚᱢ ᱫᱚ ᱫᱷᱚᱨᱚᱢ ᱠᱤᱪᱨᱤᱡ ᱟᱱᱛᱮ ᱱᱚᱣᱟ ᱫᱷᱟᱹᱨᱛᱤ ᱛᱮᱭᱮ ᱦᱮᱡ ᱮᱱᱟ, ᱯᱨᱚᱵᱷᱩ ᱡᱤᱥᱩ ᱢᱟᱹᱥᱤ ᱨᱩᱯ ᱨᱮ᱾ ᱡᱩᱫᱤ ᱞᱩᱠᱮ ᱚᱞ ᱟᱠᱟᱫ ᱵᱷᱟᱹᱜᱤ ᱥᱚᱢᱵᱟᱫ, ᱚᱱᱟ ᱯᱟᱹᱦᱤᱞ ᱦᱟᱹᱴᱤᱧ, 24 ᱠᱟᱹᱞᱤ ᱟᱨ 5 ᱠᱟᱹᱞᱤ ᱨᱮᱵᱚᱱ ᱧᱮᱞ ᱞᱮᱠᱷᱟᱡ, ᱱᱚᱰᱮᱭ ᱢᱮᱱᱮᱫ ᱠᱟᱱᱟ, ᱢᱟᱹᱨᱤᱭᱟᱹᱢ ᱫᱚ ᱥᱮᱨᱢᱟ ᱜᱚᱰᱮᱛᱮ ᱢᱮᱛᱟᱫᱮᱭᱟ, "ᱱᱚᱣᱟ ᱫᱚ ᱪᱮᱠᱟᱛᱮ ᱦᱩᱭ ᱫᱟᱲᱮᱭᱟᱜᱼᱟ? ᱤᱧᱟᱹᱜ ᱢᱟ ᱵᱟᱯᱞᱟ ᱦᱚᱸ ᱪᱚᱝ ᱵᱟᱝ ᱦᱩᱭ ᱟᱠᱟᱱ ᱛᱤᱧ᱾" ᱥᱮᱨᱢᱟ ᱜᱚᱰᱮᱛᱮ ᱢᱮᱱ ᱠᱮᱫᱟ᱾ ᱚᱱᱟ ᱨᱮᱱᱟᱝ ᱨᱚᱲ ᱨᱩᱣᱟᱹᱲ ᱨᱮ ᱥᱮᱨᱢᱟ ᱜᱚᱰᱮᱛᱮ ᱢᱮᱛᱟᱫᱮᱭᱟ, ᱥᱚᱱᱚᱛ ᱡᱤᱣ, ᱚᱨᱛᱷᱟᱛ ᱤᱥᱥᱚᱨ ᱨᱮᱱ ᱡᱤᱣ᱾ ᱢᱮᱱᱮᱫᱟᱭ, ᱥᱚᱱᱚᱛ ᱡᱤᱣ, ᱤᱥᱥᱚᱨ ᱨᱮᱱ ᱡᱤᱣ ᱫᱚ ᱟᱢ ᱪᱮᱛᱟᱱ ᱨᱮ ᱦᱤᱡᱩᱜᱼᱟ᱾ ᱢᱟᱨᱟᱝ ᱤᱥᱥᱚᱨᱟᱜ ᱫᱟᱲᱮᱭᱮ ᱩᱢᱩᱞ ᱠᱟᱢᱟ᱾ ᱟᱨ ᱱᱚᱣᱟ ᱤᱭᱟᱹᱛᱮ ᱚᱠᱚᱭᱴᱟᱜ ᱥᱚᱱᱚᱛ ᱦᱚᱯᱚᱱᱮ ᱡᱟᱱᱟᱢᱚᱜ, ᱩᱱᱤ ᱫᱚ ᱤᱥᱥᱚᱨ ᱨᱮᱱ ᱦᱚᱯᱚᱱᱮ ᱧᱩᱢᱩᱜᱚᱜᱼᱟ᱾ ᱪᱮᱠᱟᱛᱮ ᱦᱩᱭᱩᱜᱼᱟ ᱱᱚᱣᱟ ᱫᱚ? ᱛᱤᱨᱮ ᱢᱟᱹᱨᱤᱭᱟᱹᱢ ᱱᱚᱣᱟᱭ ᱠᱩᱞᱤ ᱠᱮᱫᱮᱭᱟ, ᱱᱩᱭ ᱥᱮᱨᱢᱟ ᱜᱚᱰᱮᱛᱮ ᱨᱚᱲ ᱨᱩᱣᱟᱹᱲ ᱠᱮᱫᱟ ᱡᱮ ᱥᱚᱱᱚᱛ ᱡᱤᱣ ᱫᱚ ᱟᱢ ᱪᱮᱛᱟᱱ ᱨᱮ ᱦᱤᱡᱩᱜᱼᱟ, ᱢᱟᱨᱟᱝ ᱤᱥᱥᱚᱨᱟᱜ ᱫᱟᱲᱮ ᱫᱚ ᱟᱢᱮ ᱩᱢᱩᱞ ᱢᱮᱭᱟ᱾ ᱟᱨ ᱱᱚᱝᱠᱟ ᱞᱮᱠᱟᱛᱮ ᱟᱢ ᱫᱚᱢ ᱦᱟᱢᱟᱞ ᱦᱚᱲᱢᱚᱜᱼᱟ, ᱵᱟᱹᱲᱛᱤ ᱦᱚᱲᱢᱚᱜ ᱟᱢ, ᱟᱢ ᱠᱷᱚᱱ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱡᱤᱥᱩ ᱦᱩᱭᱩᱜᱼᱟ᱾ ᱟᱨ ᱮ ᱢᱮᱱ ᱮᱫᱟ, ᱱᱩᱭ ᱫᱚ ᱡᱮᱦᱮᱛᱩ ᱥᱚᱱᱚᱛ ᱡᱤᱣ ᱦᱚᱛᱮ ᱛᱮᱭ ᱜᱟᱲᱦᱟᱣ ᱦᱚᱪᱚ ᱟᱠᱟᱱᱟ, ᱢᱟᱱᱣᱟ ᱦᱚᱛᱮ ᱛᱮᱫᱚ ᱵᱟᱝ, ᱥᱚᱱᱚᱛ ᱡᱤᱣ ᱦᱚᱛᱮ ᱛᱮ ᱜᱟᱲᱦᱟᱣ ᱦᱚᱪᱚ ᱟᱠᱟᱱᱟ, ᱤᱥᱚᱨ ᱥᱮᱡ ᱠᱷᱚᱱᱮ ᱜᱟᱲᱦᱟᱣ ᱦᱚᱪᱚ ᱟᱠᱟᱱᱟ, ᱟᱨ ᱤᱥᱚᱨ ᱥᱮᱡ ᱠᱷᱚᱱ ᱜᱟᱲᱦᱟᱣ ᱦᱚᱪᱚ ᱠᱟᱛᱮ ᱡᱟᱱᱟᱢ ᱟᱠᱟᱱᱟ, ᱚᱱᱟ ᱤᱭᱟᱹᱛᱮ ᱱᱩᱭ ᱫᱚ ᱤᱥᱚᱨ ᱨᱮᱱ ᱦᱚᱯᱚᱱᱮ ᱞᱮᱠᱷᱟᱜᱼᱟ᱾ ᱟᱹᱰᱤ ᱩᱛᱟᱹᱨ ᱦᱚᱲ ᱫᱚ ᱱᱚᱣᱟ ᱠᱚ ᱢᱮᱱᱟ, ᱡᱤᱥᱩ ᱢᱟᱹᱥᱤ ᱢᱟ ᱵᱤᱫᱷᱩᱣᱟᱹ ᱜᱤᱫᱽᱨᱟᱹᱭ ᱛᱟᱦᱮᱸ ᱠᱟᱱ᱾ ᱡᱤᱥᱩ ᱢᱟᱹᱥᱤ ᱢᱟ ᱵᱤᱫᱷᱩᱣᱟᱹ ᱜᱤᱫᱽᱨᱟᱹᱭ ᱛᱟᱦᱮᱸ ᱠᱟᱱ᱾ ᱩᱱᱤ ᱨᱮᱱ ᱢᱟ ᱚᱠᱚᱭ ᱪᱚ ᱵᱟᱵᱟᱭ ᱛᱟᱦᱮᱱ ᱠᱟᱱ, ᱚᱠᱚᱭ ᱪᱚ ᱵᱟᱵᱟᱭ ᱛᱟᱦᱮᱸ ᱠᱟᱱ, ᱵᱟᱭ ᱵᱟᱰᱟᱭ ᱠᱟᱱ ᱛᱟᱦᱮᱸ᱾ ᱢᱟᱹᱨᱤᱭᱟᱹᱢ ᱢᱟ ᱵᱟᱯᱞᱟ ᱜᱮ ᱵᱟᱝ ᱦᱩᱭ ᱟᱠᱟᱱ ᱛᱟᱦᱮᱸ ᱠᱟᱱ᱾ ᱚᱠᱚᱭ ᱨᱮᱱ ᱜᱤᱫᱽᱨᱟᱹ ᱪᱚᱭ ᱛᱟᱦᱮᱸ ᱠᱟᱱᱟ, ᱚᱱᱟᱛᱮ ᱡᱤᱥᱩ ᱢᱟᱹᱥᱤ ᱫᱚ ᱵᱤᱫᱷᱩᱣᱟᱹ ᱜᱤᱫᱽᱨᱟᱹᱭ ᱛᱟᱦᱮᱸ ᱠᱟᱱᱟ᱾ ᱵᱟᱝ, ᱥᱚᱥᱛᱚᱨ ᱨᱮᱫᱚᱭ ᱢᱮᱱᱫᱟ, ᱡᱤᱥᱩ ᱢᱟᱹᱥᱤ ᱫᱚ ᱵᱤᱫᱷᱩᱣᱟᱹ ᱜᱤᱫᱽᱨᱟᱹ ᱫᱚ ᱵᱟᱭ ᱛᱟᱦᱮᱸ ᱠᱟᱱᱟ᱾ ᱡᱤᱥᱩ ᱢᱟᱹᱥᱤ ᱫᱚ ᱤᱥᱚᱨ ᱨᱮᱱ ᱜᱤᱫᱽᱨᱟᱹ ᱠᱟᱱᱟᱭ᱾ ᱮᱱᱛᱮ ᱠᱩᱸᱣᱟᱨᱤ ᱠᱩᱲᱤ ᱠᱷᱚᱱ ᱚᱠᱟᱭ ᱡᱟᱱᱟᱢᱮᱱ, ᱚᱱᱟ ᱫᱚ ᱤᱥᱚᱨ ᱥᱮᱡ ᱠᱷᱚᱡ ᱦᱩᱭ ᱟᱠᱟᱱᱟ᱾ ᱟᱨ ᱱᱚᱣᱟ ᱤᱭᱟᱹ ᱛᱮᱜᱮ ᱤᱥᱚᱨ ᱱᱚᱣᱟᱭ ᱦᱩᱭ ᱦᱚᱪᱚ ᱠᱮᱫᱟ᱾ ᱱᱚᱣᱟ ᱤᱭᱟᱹ ᱛᱮᱜᱮ ᱤᱥᱚᱨ ᱱᱚᱣᱟᱭ ᱦᱩᱭ ᱦᱚᱪᱚ ᱠᱮᱫᱟ᱾ ᱮᱱᱛᱮ ᱩᱱᱤ ᱫᱚ ᱫᱚᱥᱟᱨᱤᱡ ᱟᱫᱚᱢᱮ ᱠᱩᱞᱮ ᱠᱟᱱᱟ᱾ ᱢᱟᱹᱨᱤᱭᱟᱹᱢᱟᱜ ᱠᱩᱠᱷᱤ ᱨᱮ ᱦᱚᱛᱮᱡ, ᱢᱟᱹᱨᱤᱭᱟᱹᱢᱟᱜ ᱠᱩᱠᱷᱤ ᱠᱷᱚᱱ ᱦᱚᱛᱮᱡ ᱡᱤᱥᱩ ᱢᱟᱹᱥᱤ ᱢᱤᱫᱴᱮᱡ ᱜᱚ ᱵᱟᱵᱟᱣᱟᱜ ᱦᱚᱲᱢᱚ ᱥᱮᱭᱟᱜ ᱧᱟᱯᱟᱢ ᱞᱮᱠᱟᱛᱮ ᱦᱚᱛᱮᱡ ᱡᱤᱥᱩ ᱢᱟᱹᱥᱤ ᱡᱟᱱᱟᱢ ᱞᱮᱱᱠᱷᱟᱱ, ᱛᱚᱵᱮ ᱡᱤᱥᱩ ᱢᱟᱹᱥᱤ ᱦᱚᱸ ᱠᱟᱹᱭᱟᱱ ᱱᱤᱭᱟᱹ ᱛᱮᱜᱮ ᱡᱟᱱᱟᱢ ᱠᱚᱜᱼᱟ᱾ ᱡᱩᱫᱤ ᱡᱤᱥᱩ ᱢᱟᱹᱥᱤᱭᱟᱜ ᱡᱟᱱᱟᱢ ᱫᱚ ᱢᱟᱹᱨᱤᱭᱟᱹᱢᱮ ᱵᱟᱯᱞᱟ ᱠᱚᱜ ᱟᱨ ᱵᱟᱯᱞᱟ ᱠᱟᱛᱮ ᱩᱱᱠᱤᱱ ᱠᱤᱱ ᱢᱤᱫ ᱦᱚᱲᱢᱚᱭᱮᱱ ᱟᱨ ᱤᱱᱟᱹ ᱠᱟᱛᱮ ᱡᱟᱱᱟᱢᱮᱱ, ᱤᱱᱟᱹ ᱛᱟᱭᱚᱢ ᱡᱤᱥᱩ ᱢᱟᱹᱥᱤ ᱡᱟᱱᱟᱢᱮᱱ, ᱛᱚᱵᱮ ᱡᱤᱥᱩ ᱢᱟᱹᱥᱤ ᱫᱚ ᱠᱟᱹᱭ ᱠᱷᱚᱱ ᱵᱟᱧᱪᱟᱣ ᱵᱚᱱ ᱞᱟᱹᱜᱤᱫ ᱫᱚ ᱚᱦᱚᱭ ᱦᱩᱭ ᱫᱟᱲᱮ ᱠᱚᱣᱟ, ᱮᱱᱛᱮ ᱩᱱᱤ ᱢᱟ ᱟᱡ ᱱᱤᱡᱮ ᱛᱮᱫ ᱦᱚᱸ ᱠᱟᱹᱭ ᱱᱤᱭᱟᱹ ᱛᱮᱜᱮ ᱡᱟᱱᱟᱢ ᱠᱚᱜ᱾ ᱮᱱᱛᱮ ᱯᱟᱹᱦᱤᱞᱟᱜ ᱟᱫᱚᱢᱟᱜ ᱤᱛᱟᱹ ᱨᱮᱫᱚ ᱪᱮᱫ ᱢᱮᱱᱟᱜᱼᱟ? ᱠᱟᱹᱭ ᱢᱮᱱᱟᱜᱼᱟ᱾ ᱯᱟᱹᱦᱤᱞᱤᱡ ᱟᱫᱚᱢᱟᱜ ᱤᱛᱟᱹ ᱨᱮᱫᱚ ᱪᱮᱫ ᱢᱮᱱᱟᱜᱼᱟ? ᱠᱟᱹᱭ ᱢᱮᱱᱟᱜᱼᱟ᱾ ᱯᱟᱹᱦᱤᱞᱤᱡ ᱟᱫᱚᱢ ᱥᱮᱡ ᱠᱷᱚᱱ ᱜᱮ ᱦᱚᱛᱮᱡ ᱡᱤᱥᱩ ᱢᱟᱹᱥᱤ ᱦᱚᱸ ᱡᱟᱱᱟᱢ ᱞᱮᱱ ᱠᱷᱟᱡ ᱠᱟᱹᱭ ᱱᱤᱭᱟᱹ ᱛᱮᱜᱮ ᱡᱟᱱᱟᱢ ᱠᱚᱜᱼᱟ᱾ ᱟᱨ ᱢᱤᱫᱴᱮᱱ ᱠᱟᱹᱭ ᱦᱚᱲ ᱮᱴᱟᱜ ᱠᱟᱹᱭ ᱦᱚᱲ ᱫᱚ ᱚᱦᱚᱭ ᱵᱟᱧᱪᱟᱣ ᱫᱟᱲᱮ ᱠᱮᱭᱟ᱾ ᱢᱤᱫᱴᱮᱱ ᱠᱟᱬᱟ ᱦᱚᱲ ᱮᱴᱟᱜ ᱠᱟᱬᱟ ᱦᱚᱲ ᱫᱚ ᱚᱦᱚᱭ ᱟᱹᱭᱩᱨ ᱫᱟᱲᱮ ᱠᱮᱭᱟ᱾ ᱟᱨ ᱚᱱᱟ ᱤᱭᱟᱹ ᱛᱮᱜᱮ ᱥᱮᱨᱢᱟ ᱵᱟᱵᱟᱭ ᱢᱮᱱ ᱠᱮᱫᱟ, ᱟᱫᱚᱢᱟᱜ ᱤᱛᱟᱹ ᱫᱚ ᱵᱟᱹᱲᱤᱡ ᱮᱱᱟ, ᱟᱫᱚᱢᱟᱜ ᱤᱛᱟᱹ ᱠᱷᱚᱱ ᱫᱚ ᱠᱟᱹᱭ ᱢᱟᱱᱣᱟ ᱠᱚ ᱡᱟᱱᱟᱢᱚᱜ ᱠᱟᱱᱟ, ᱟᱨ ᱟᱫᱚᱢᱟᱜ ᱤᱛᱟᱹ ᱠᱷᱚᱱ ᱫᱚ ᱜᱩᱡᱩᱜ ᱞᱟᱹᱜᱤᱫ ᱠᱚ ᱡᱟᱱᱟᱢᱚᱜ ᱠᱟᱱᱟ᱾ ᱫᱚᱥᱟᱨᱟᱜ ᱤᱛᱟᱹᱧ ᱠᱩᱞᱟ, ᱵᱷᱟᱜᱮᱭᱟᱜ ᱤᱛᱟᱹᱧ ᱠᱩᱞᱟ, ᱥᱮᱨᱢᱟ ᱠᱷᱚᱡ ᱤᱛᱟᱹᱧ ᱠᱩᱞᱟ, ᱥᱚᱱᱚᱛ ᱡᱤᱣᱤ ᱤᱭᱟᱹᱛᱮ, ᱦᱚᱛᱮᱛᱮ, ᱚᱱᱟ ᱤᱭᱟᱹᱛᱮ ᱢᱟᱹᱨᱤᱭᱟᱹᱢ ᱠᱷᱚᱱ ᱡᱤᱥᱩ ᱢᱟᱹᱥᱤ ᱡᱟᱱᱟᱢ ᱠᱮᱫᱮᱭᱟ, ᱫᱚᱥᱟᱨᱤᱡ ᱟᱫᱚᱢ᱾ ᱯᱟᱹᱦᱤᱞᱤᱡ ᱟᱫᱚᱢ ᱫᱚ ᱫᱷᱟᱹᱨᱛᱤ ᱠᱷᱚᱡ ᱮ ᱵᱮᱱᱟᱣ ᱞᱮᱱᱟ, ᱫᱚᱥᱟᱨᱤᱡ ᱟᱫᱚᱢ ᱫᱚ ᱥᱮᱨᱢᱟ ᱠᱷᱚᱡ ᱮ ᱦᱮᱡ ᱞᱮᱱᱟ᱾ ᱯᱟᱹᱦᱤᱞᱤᱡ ᱟᱫᱚᱢ ᱫᱚ ᱠᱟᱹᱭ ᱠᱮᱫᱟᱭ ᱟᱨ ᱠᱟᱹᱭ ᱠᱟᱨᱚᱱ ᱛᱮ ᱜᱩᱡᱩᱜ ᱮ ᱟᱹᱜᱩ ᱠᱮᱫᱟ᱾ ᱫᱚᱥᱟᱨᱤᱡ ᱟᱫᱚᱢ ᱡᱟᱦᱟᱸᱭ ᱫᱚ ᱥᱮᱨᱢᱟ ᱠᱷᱚᱡ ᱮ ᱦᱮᱡ ᱮᱱ, ᱩᱱᱤ ᱫᱚ ᱫᱷᱚᱨᱚᱢ ᱡᱤᱵᱚᱱᱮ ᱠᱷᱮᱢᱟᱣ ᱠᱮᱫᱟ ᱱᱚᱣᱟ ᱫᱷᱟᱹᱨᱛᱤ ᱨᱮ᱾ ᱮᱠᱮᱱ ᱫᱷᱚᱨᱚᱢ ᱤᱥᱥᱚᱨ ᱥᱮᱡ ᱠᱷᱚᱱᱮ ᱦᱮᱡ ᱮᱱ, ᱵᱤᱱᱟᱹ ᱠᱟᱹᱭ ᱱᱤᱭᱟᱹᱛᱮ ᱡᱟᱱᱟᱢᱮᱱ, ᱤᱱᱟᱹ ᱮᱥᱠᱟᱨ ᱫᱚ ᱵᱟᱝ, ᱱᱚᱣᱟ ᱫᱷᱟᱹᱨᱛᱤ ᱨᱮ ᱢᱤᱫᱴᱮᱡ ᱫᱷᱚᱨᱚᱢ ᱡᱤᱵᱚᱱᱮ ᱠᱷᱮᱢᱟᱣ ᱠᱮᱫᱟ᱾ ᱟᱨ ᱚᱱᱟ ᱤᱭᱟᱹᱛᱮ ᱩᱱᱤ ᱫᱚ ᱱᱚᱣᱟ ᱠᱷᱚᱢᱚᱛᱟ ᱩᱱᱤ ᱴᱷᱮᱡ ᱵᱮᱱᱟᱣ ᱮᱱᱟ, ᱚᱱᱟ ᱤᱭᱟᱹᱛᱮ ᱩᱱᱤ ᱴᱷᱮᱡ ᱱᱚᱣᱟ ᱫᱟᱲᱮ ᱦᱮᱡ ᱮᱱᱟ, ᱚᱫᱷᱤᱠᱟᱨ ᱦᱮᱡ ᱮᱱᱟ ᱡᱮ ᱩᱱᱤ ᱫᱚ ᱜᱩᱡᱩᱜ ᱠᱟᱱ ᱦᱚᱲᱮ ᱵᱟᱧᱪᱟᱣ ᱫᱟᱲᱮᱭᱟᱠᱚ᱾ ᱛᱚᱵᱮ ᱫᱚᱥᱟᱨᱤᱡ ᱟᱫᱚᱢ ᱫᱚ ᱫᱷᱚᱨᱚᱢ ᱠᱤᱪᱨᱤᱡ ᱟᱱᱛᱮ ᱱᱚᱣᱟ ᱫᱷᱟᱹᱨᱛᱤ ᱛᱮ ᱦᱮᱡ ᱮᱱᱟ, ᱡᱮᱢᱚᱱ ᱟᱵᱚ ᱠᱟᱹᱭ ᱢᱟᱱᱣᱟ ᱠᱚ, ᱠᱟᱹᱭ ᱢᱟᱱᱣᱟ ᱠᱚ, ᱡᱮᱢᱚᱱ ᱚᱱᱟ ᱠᱟᱹᱭ ᱟᱨ ᱠᱟᱹᱭ ᱨᱮᱱᱟᱝ ᱠᱩᱲᱟᱹᱭ ᱜᱩᱡᱩᱜ ᱠᱷᱚᱱᱮ ᱵᱟᱧᱪᱟᱣ ᱫᱟᱲᱮᱭᱟᱵᱚᱱ᱾ ᱯᱟᱹᱦᱤᱞᱟᱜ ᱡᱤᱱᱤᱥ᱾ ᱫᱚᱥᱟᱨᱟᱜ ᱡᱤᱱᱤᱥ, ᱫᱚᱥᱟᱨᱤᱡ ᱟᱫᱚᱢ ᱫᱚ ᱜᱩᱡᱩᱜ ᱮ ᱦᱟᱨᱟᱣ ᱠᱮᱫᱟ ᱟᱨ ᱟᱵᱚ ᱜᱩᱡᱩᱜ ᱠᱷᱚᱱ ᱵᱟᱧᱪᱟᱣ ᱵᱚᱱ ᱨᱮᱭᱟᱜ ᱢᱤᱫᱴᱮᱡ ᱦᱚᱨ ᱮ ᱡᱷᱤᱡ ᱠᱮᱫᱟ᱾ ᱤᱵᱨᱤ ᱠᱚ, ᱚᱱᱟ ᱨᱮᱱᱟᱝ ᱫᱚᱥᱟᱨ ᱦᱟᱹᱴᱤᱧ, 14 ᱠᱟᱹᱞᱤ ᱟᱨ 15 ᱠᱟᱹᱞᱤ ᱨᱮ ᱱᱚᱝᱠᱟᱭ ᱢᱮᱱᱮᱫ ᱠᱟᱱᱟ, ᱚᱱᱟᱛᱮ ᱡᱤᱥᱩ ᱢᱟᱹᱥᱤ ᱟᱡ ᱛᱮᱫ ᱦᱚᱸ ᱡᱤᱞ ᱟᱨ ᱢᱟᱭᱟᱢ ᱨᱮᱱ ᱢᱟᱱᱣᱟᱭ ᱵᱮᱱᱟᱣ ᱮᱱᱟ᱾ ᱦᱚᱲᱢᱚᱣᱟᱱ ᱛᱮ ᱱᱚᱣᱟ ᱫᱷᱟᱹᱨᱛᱤ ᱛᱮ ᱦᱮᱡ ᱮᱱᱟ, ᱡᱮᱢᱚᱱ ᱜᱩᱡᱩᱜ ᱨᱮᱭᱟᱜ ᱫᱟᱲᱮ ᱚᱠᱚᱭᱟᱜ ᱛᱤ ᱨᱮ ᱢᱮᱱᱟᱜ, ᱩᱱᱤ ᱥᱚᱭᱛᱟᱱ ᱫᱚ ᱟᱡᱟᱜ ᱜᱩᱡᱩᱜ ᱦᱚᱛᱮ ᱛᱮᱭᱮ ᱵᱷᱟᱜᱟᱣᱮ᱾ ᱟᱨ ᱜᱩᱡᱩᱜ ᱵᱚᱛᱚᱨ ᱛᱮ ᱚᱠᱚᱭ ᱡᱤᱣᱮᱫ ᱡᱟᱱᱟᱢ ᱜᱚᱞᱟᱢ ᱨᱮᱠᱚ ᱛᱟᱦᱮᱸ ᱠᱟᱱ, ᱩᱱᱠᱩ ᱡᱮᱢᱚᱱᱮ ᱪᱷᱟᱰᱟᱣ ᱠᱚ᱾ ᱡᱤᱥᱩ ᱢᱟᱹᱥᱤ ᱵᱟᱵᱚᱫ ᱮ ᱢᱮᱱᱫᱟ ᱱᱚᱰᱮ᱾ ᱡᱤᱥᱩ ᱢᱟᱹᱥᱤ ᱵᱟᱵᱚᱫ ᱪᱮᱫ ᱮ ᱢᱮᱱᱫᱟ? ᱢᱮᱱᱮᱫᱟ, ᱚᱱᱟ ᱤᱭᱟᱹᱛᱮ ᱡᱤᱥᱩ ᱫᱚ ᱟᱡ ᱛᱮᱫ ᱦᱚᱸ ᱱᱚᱣᱟ ᱦᱚᱲᱢᱚ ᱥᱮ ᱡᱤᱞ ᱟᱨ ᱢᱟᱭᱟᱢ ᱨᱮᱱ ᱢᱟᱱᱣᱟᱭ ᱦᱩᱭᱱᱟ, ᱡᱮᱢᱚᱱ ᱜᱩᱡᱩᱜ ᱨᱮᱭᱟᱜ ᱫᱟᱲᱮ ᱚᱠᱚᱭᱟᱜ ᱛᱤ ᱨᱮ ᱢᱮᱱᱟᱜ, ᱚᱨᱛᱷᱟᱛ ᱩᱱᱤ ᱥᱚᱭᱛᱟᱱ ᱫᱚ ᱟᱡᱟᱜ ᱜᱩᱡᱩᱜ ᱦᱚᱛᱮᱛᱮ ᱩᱱᱤᱭᱮ ᱵᱷᱟᱜᱟᱣᱮ᱾ ᱟᱭᱟᱜ ᱜᱩᱡᱩᱜ ᱦᱚᱛᱮᱛᱮ ᱵᱷᱟᱜᱟᱣ ᱠᱮᱫᱮᱭᱟ᱾ ᱟᱨ ᱚᱱᱟ ᱨᱮᱱᱟᱜ ᱯᱨᱚᱢᱟᱱ ᱫᱚ ᱱᱚᱣᱟ ᱠᱟᱱᱟ, ᱯᱟᱥᱮᱡ ᱞᱟᱦᱟ ᱥᱮᱫ ᱵᱚᱱ ᱧᱮᱞᱟ ᱱᱟᱦᱟᱜ᱾ ᱚᱱᱟ ᱨᱮᱱᱟᱜ ᱯᱨᱚᱢᱟᱱ ᱫᱚ ᱱᱚᱣᱟ ᱠᱟᱱᱟ, ᱜᱩᱡᱩᱜ ᱮ ᱵᱷᱟᱜᱟᱣ ᱠᱮᱫ ᱨᱮᱱᱟᱜ ᱢᱟᱱᱮ ᱜᱮ ᱱᱚᱣᱟ ᱠᱟᱱᱟ, ᱚᱱᱟ ᱤᱭᱟᱹ ᱛᱮᱜᱮ ᱡᱤᱥᱩ ᱢᱟᱹᱥᱤ ᱫᱚ ᱠᱨᱩᱥ ᱨᱮᱭ ᱜᱚᱡ ᱮᱱ, ᱛᱚᱯᱟ ᱠᱮᱫᱮᱭᱟ ᱠᱚ, ᱢᱮᱱᱠᱷᱟᱱ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱦᱟᱞᱮᱞᱩᱭᱟ᱾ ᱟᱹᱰᱤ ᱩᱥᱟᱹᱨᱟ ᱜᱮ ᱟᱵᱚ ᱤᱥᱴᱟᱨ ᱯᱚᱨᱚᱵᱽ ᱵᱚᱱ ᱢᱟᱱᱟᱣ ᱞᱟᱹᱜᱤᱫ᱾ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱ ᱨᱮᱱᱟᱜ ᱢᱟᱱᱮ ᱜᱮ ᱱᱚᱣᱟ ᱠᱟᱱᱟ, ᱩᱱᱤ ᱫᱚ ᱜᱩᱡᱩᱜ ᱮ ᱪᱮᱠᱟ ᱠᱮᱫᱟᱭ? ᱦᱟᱨᱟᱣ ᱠᱮᱫᱟᱭ᱾ ᱦᱟᱞᱮᱞᱩᱭᱟ᱾ ᱪᱮᱠᱟ ᱠᱮᱫᱟᱭ? ᱜᱩᱡᱩᱜ ᱮ ᱦᱟᱨᱟᱣ ᱠᱮᱫᱟ᱾ ᱡᱚᱛᱚ ᱦᱚᱲ ᱵᱚᱱ ᱢᱮᱱᱟ, ᱜᱩᱡᱩᱜ ᱮ ᱦᱟᱨᱟᱣ ᱠᱮᱫᱟ᱾ ᱥᱚᱱᱚᱛ ᱠᱤᱪᱨᱤᱡ ᱟᱱᱛᱮ ᱦᱮᱡ ᱮᱱᱟ, ᱥᱮᱨᱢᱟ ᱠᱷᱚᱱᱮ ᱦᱮᱡ ᱮᱱᱟ, ᱥᱚᱱᱚᱛ ᱡᱤᱣᱤ ᱦᱚᱛᱮ ᱛᱮ ᱜᱟᱲᱦᱟᱣ ᱮᱱᱟ, ᱠᱩᱸᱣᱟᱨᱤ ᱠᱩᱲᱤ ᱢᱟᱹᱨᱤᱭᱟᱹᱢ ᱠᱷᱚᱱ ᱡᱟᱱᱟᱢ ᱮᱱᱟ, ᱢᱟᱱᱣᱟᱣᱟᱜ ᱠᱟᱹᱭ ᱞᱟᱹᱜᱤᱫ ᱦᱟᱨᱠᱮᱛ ᱥᱟᱥᱮᱛ ᱮ ᱥᱟᱦᱟᱣ ᱠᱮᱫᱟ, ᱜᱚᱡ ᱠᱮᱫᱮᱭᱟ ᱠᱚ᱾ ᱟᱨ ᱜᱩᱡᱩᱜ ᱞᱟᱹᱜᱤᱫ ᱜᱮ ᱦᱮᱡ ᱞᱮᱱᱟ᱾ ᱪᱮᱫᱟᱜ ᱜᱩᱡᱩᱜ ᱞᱟᱹᱜᱤᱫ ᱮ ᱦᱮᱡ ᱞᱮᱱᱟ? ᱮᱱᱛᱮ ᱟᱵᱚᱣᱟᱜ ᱜᱩᱡᱩᱜ ᱩᱱᱤ ᱜᱚᱜ ᱟᱱᱟ᱾ ᱵᱤᱫᱤᱱ ᱜᱷᱟᱨᱚᱸᱡᱽ ᱨᱮᱧ ᱡᱟᱱᱟᱢ ᱟᱠᱟᱱᱟ, ᱠᱟᱹᱴᱤᱡ ᱨᱮ ᱵᱤᱫᱤᱱ ᱜᱷᱟᱨᱚᱸᱡᱽ ᱨᱮᱧ ᱡᱟᱱᱟᱢ ᱟᱠᱟᱱᱟ᱾ ᱯᱟᱹᱦᱤᱞ ᱫᱷᱟᱣ ᱡᱤᱥᱩ ᱢᱟᱹᱥᱤ ᱵᱟᱵᱚᱛ ᱤᱧ ᱟᱸᱡᱚᱢ ᱠᱮᱫ, ᱚᱱᱟ ᱫᱚ ᱠᱟᱭᱨᱟᱵᱟᱱᱤ ᱢᱤᱥᱚᱱ ᱨᱮᱧ ᱟᱸᱡᱚᱢ ᱞᱮᱫᱟ᱾ ᱤᱧ ᱵᱟᱵᱟ ᱠᱟᱭᱨᱟᱵᱟᱱᱤ ᱥᱠᱩᱞ ᱨᱮ ᱯᱟᱲᱦᱟᱜ ᱞᱟᱹᱜᱤᱫ ᱤᱫᱤ ᱦᱚᱴᱚ ᱠᱟᱹᱫᱤᱧᱟ, ᱟᱴᱷᱣᱟ ᱠᱞᱟᱥ ᱨᱮ᱾ ᱦᱳᱥᱴᱮᱞ ᱨᱮ ᱤᱫᱤ ᱦᱚᱴᱚ ᱠᱟᱹᱫᱤᱧᱟ, ᱦᱳᱥᱴᱮᱞ ᱨᱮ ᱫᱚᱦᱚ ᱠᱤᱫᱤᱧᱟ᱾ ᱟᱨ ᱦᱳᱥᱴᱮᱞ ᱨᱮᱱ ᱛᱤᱱᱟᱹᱜ ᱜᱤᱫᱽᱨᱟᱹ ᱞᱮ ᱛᱟᱦᱮᱸ ᱠᱟᱱ ᱫᱚ, ᱯᱨᱚᱛᱮᱠ ᱥᱟᱱᱰᱮ ᱜᱤᱨᱡᱟᱹ ᱞᱮ ᱪᱟᱞᱟᱜ ᱠᱟᱱ ᱛᱟᱦᱮᱸ ᱠᱟᱱᱟ᱾ ᱵᱟᱹᱧ ᱵᱟᱰᱟᱭ ᱠᱟᱱ ᱛᱟᱦᱮᱸ ᱠᱟᱱᱟ ᱪᱮᱫ ᱦᱚᱸ ᱡᱤᱥᱩ ᱢᱟᱹᱥᱤ ᱵᱟᱵᱚᱫ ᱫᱚ᱾ ᱛᱤᱨᱮ ᱯᱟᱹᱦᱤᱞ ᱫᱷᱟᱣ ᱜᱤᱨᱡᱟᱹ ᱚᱲᱟᱜ ᱤᱧ ᱵᱚᱞᱚᱭᱮᱱᱟ, ᱥᱟᱢᱱᱮ ᱨᱮ ᱠᱨᱩᱥ ᱢᱮᱱᱟᱜᱼᱟ᱾ ᱡᱩᱫᱤ ᱠᱟᱭᱨᱟᱵᱟᱱᱤ ᱜᱤᱨᱡᱟᱹ ᱚᱲᱟᱜ ᱨᱮᱯᱮ ᱵᱚᱞᱚ ᱵᱟᱲᱟ ᱟᱠᱟᱱ ᱠᱷᱟᱱ, ᱥᱟᱢᱱᱮ ᱨᱮ ᱠᱨᱩᱥ ᱢᱮᱱᱟᱜᱼᱟ, ᱟᱨ ᱠᱨᱩᱥ ᱞᱟᱛᱟᱨ ᱨᱮ ᱚᱞ ᱟᱠᱟᱱᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱷᱟᱱ᱾" ᱪᱮᱫᱟᱜ ᱪᱚ ᱯᱟᱹᱦᱤᱞ ᱫᱷᱟᱣ ᱤᱧ ᱵᱚᱞᱚᱭᱮᱱᱟ, ᱠᱨᱩᱥ ᱤᱧ ᱧᱮᱞ ᱠᱮᱫᱟ᱾ ᱚᱱᱟ ᱠᱨᱩᱥ ᱫᱚ ᱪᱮᱫᱟᱜ ᱪᱚ ᱟᱡ ᱥᱮᱫ ᱮ ᱚᱨ ᱠᱤᱫᱤᱧᱟ᱾ ᱵᱟᱝ ᱫᱚ ᱟᱹᱰᱤ ᱢᱚᱡᱽ ᱧᱮᱞᱮᱱ, ᱚᱦᱚᱧ ᱢᱮᱱ ᱠᱮᱭᱟ᱾ ᱠᱨᱩᱥ ᱵᱟᱵᱚᱫ ᱪᱮᱫ ᱦᱚᱸ ᱵᱟᱹᱧ ᱵᱟᱰᱟᱭ ᱠᱟᱱ ᱛᱟᱦᱮᱸ ᱠᱟᱱᱟ, ᱡᱤᱥᱩ ᱢᱟᱹᱥᱤ ᱵᱟᱵᱚᱫ ᱪᱮᱫ ᱦᱚᱸ ᱵᱟᱹᱧ ᱵᱟᱰᱟᱭ ᱠᱟᱱ ᱛᱟᱦᱮᱸ᱾ ᱵᱤᱫᱤᱱ ᱜᱷᱟᱨᱚᱸᱡᱽ ᱨᱮᱧ ᱦᱟᱨᱟᱣ ᱟᱠᱟᱱᱟ, ᱯᱟᱹᱦᱤᱞ ᱫᱷᱟᱣ ᱪᱟᱨᱪ ᱨᱮᱧ ᱵᱚᱞᱚᱜ ᱠᱟᱱᱟ, ᱠᱨᱩᱥ ᱤᱧ ᱧᱮᱞ ᱠᱮᱫᱟ, ᱪᱮᱫᱟᱜ ᱪᱚ ᱟᱹᱰᱤ ᱟᱸᱴᱤᱧ ᱠᱩᱥᱤᱭᱟᱫᱟ᱾ ᱟᱨ ᱚᱱᱟ ᱞᱟᱛᱟᱨ ᱨᱮ ᱚᱞ ᱟᱠᱟᱱᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾" ᱩᱱ ᱦᱤᱞᱳᱜ ᱫᱚ ᱪᱮᱫ ᱦᱚᱸ ᱵᱟᱹᱧ ᱵᱟᱰᱟᱭ ᱫᱟᱲᱮᱭᱟᱫᱟ, ᱪᱮᱫ ᱦᱚᱸ ᱵᱟᱹᱧ ᱵᱩᱡᱽ ᱞᱮᱫᱟ᱾ ᱮᱠᱮᱱ ᱠᱨᱩᱥ ᱤᱧ ᱠᱩᱥᱤᱭᱟᱫᱟ, ᱪᱮᱫᱟᱜ ᱪᱚ᱾ ᱢᱮᱱᱠᱷᱟᱱ ᱛᱮᱦᱮᱧ ᱤᱧ ᱵᱟᱰᱟᱭᱟ, ᱚᱱᱟ ᱚᱠᱟ ᱚᱞ ᱟᱠᱟᱱ, ᱚᱱᱟ ᱫᱚ ᱡᱤᱥᱩ ᱢᱟᱹᱥᱤᱭᱟᱜ ᱫᱟᱲᱮ ᱵᱟᱵᱚᱛ ᱚᱞ ᱟᱠᱟᱱᱟ᱾ ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱫᱷᱚᱨᱚᱢ ᱠᱤᱪᱨᱤᱡ ᱟᱱᱛᱮ ᱦᱮᱡ ᱮᱱᱟ, ᱢᱟᱱᱣᱟ ᱠᱚᱣᱟᱜ ᱠᱟᱹᱭ ᱟᱡ ᱮ ᱞᱟᱫᱮᱭᱟᱱᱟ ᱟᱨ ᱠᱨᱩᱥ ᱨᱮ ᱜᱚᱡ ᱮᱱᱟ᱾ ᱛᱮᱦᱮᱧ ᱚᱱᱟ ᱫᱚᱧ ᱵᱟᱰᱟᱭ ᱫᱟᱲᱮᱭᱟᱜ ᱠᱟᱱ ᱛᱟᱦᱮᱸ᱾ ᱟᱨ ᱱᱤᱱᱟᱹᱜ ᱫᱚᱧ ᱵᱟᱰᱟᱭ ᱜᱮᱭᱟ, ᱫᱟᱲᱮ ᱨᱮᱱᱟᱝ ᱢᱟᱱᱮ ᱫᱚ ᱪᱮᱫ ᱠᱟᱱᱟ᱾ ᱵᱤᱫᱤᱱ ᱜᱷᱟᱨᱚᱸᱡᱽ ᱨᱮᱧ ᱦᱟᱨᱟᱣ ᱟᱠᱟᱱᱟ, ᱫᱤᱥᱟᱹᱭ ᱜᱤᱭᱟᱹᱧ, ᱟᱞᱮ ᱦᱚᱸ ᱟᱭᱢᱟ ᱨᱚᱠᱚᱢ ᱫᱟᱲᱮ ᱞᱮ ᱥᱟᱢᱟᱝ ᱮᱫ ᱠᱟᱱ ᱛᱟᱦᱮᱸ ᱠᱟᱱᱟ᱾ ᱡᱟᱦᱟᱱᱟᱜ ᱜᱮ ᱚᱲᱟᱜ ᱨᱮ ᱡᱩᱫᱤ ᱨᱩᱣᱟᱹ ᱦᱟᱹᱥᱩ ᱦᱩᱭ ᱞᱮᱱᱠᱷᱟᱱ, ᱠᱟᱸᱴ ᱪᱷᱤᱴ ᱞᱟᱹᱜᱤᱫ ᱚᱡᱷᱟ ᱞᱮ ᱟᱹᱜᱩᱭᱮᱫ ᱠᱚ ᱛᱟᱦᱮᱸ ᱠᱟᱱᱟ᱾ ᱟᱨ ᱚᱡᱷᱟ ᱠᱚ ᱦᱤᱡᱩᱜ ᱫᱚ ᱤᱧ ᱟᱨ ᱤᱧ ᱨᱮᱱ ᱵᱚᱭᱦᱟ ᱫᱚ ᱟᱹᱰᱤ ᱟᱸᱴ ᱞᱤᱧ ᱠᱩᱥᱤᱜ ᱠᱟᱱ ᱛᱟᱦᱮᱸ ᱠᱟᱱᱟ᱾ ᱪᱮᱫᱟᱜ ᱞᱤᱧ ᱠᱩᱥᱤᱜ ᱠᱟᱱ ᱛᱟᱦᱮᱸ ᱠᱟᱱᱟ? ᱥᱤᱢ ᱡᱚᱴᱮᱫᱮ ᱦᱩᱭᱩᱜᱼᱟ᱾ ᱛᱤᱨᱮ ᱚᱡᱷᱟᱭ ᱦᱤᱡᱩᱜᱼᱟ, ᱚᱡᱷᱟ ᱫᱚ ᱚᱲᱟᱜ ᱨᱮ ᱫᱩᱲᱩᱵ ᱟᱹᱪᱩᱨ ᱠᱮᱫ ᱞᱮᱜᱮ, ᱟᱨ ᱫᱩᱲᱩᱵ ᱟᱹᱪᱩᱨ ᱠᱟᱛᱮ ᱢᱤᱫᱴᱮᱡ ᱥᱤᱢᱮ ᱟᱹᱜᱩᱭᱮᱭᱟ, ᱥᱤᱢᱮ ᱟᱹᱛᱤᱧ ᱠᱮᱫᱮ ᱜᱮ ᱚᱸᱰᱮ, ᱪᱟᱣᱞᱮ ᱡᱚᱢ ᱦᱚᱪᱚᱭᱮᱭᱟ, ᱟᱨ ᱡᱚᱢ ᱦᱚᱪᱚ ᱠᱟᱛᱮ ᱡᱚᱛᱚ ᱦᱚᱲᱮ ᱡᱚᱴᱮᱫ ᱦᱚᱪᱚ ᱞᱮᱭᱟ᱾ ᱟᱫᱚ ᱤᱧ ᱟᱨ ᱤᱧ ᱵᱚᱭᱦᱟ ᱫᱚ ᱩᱱᱤ ᱥᱤᱢ ᱡᱚᱴᱮᱫ ᱞᱟᱹᱜᱤᱫ ᱫᱚ ᱟᱹᱰᱤ ᱨᱟᱹᱥᱠᱟᱹ ᱞᱤᱧ ᱟᱹᱭᱠᱟᱹᱣᱟ᱾ ᱪᱮᱫᱟᱜ? ᱮᱱᱛᱮ ᱥᱤᱢ ᱫᱚᱢ ᱡᱚᱴᱮᱫ ᱞᱮᱠᱷᱟᱱ ᱜᱮ ᱪᱩᱨᱩᱡ ᱢᱟᱨᱛᱮ ᱨᱟᱜ ᱜᱚᱫ ᱠᱮᱫ ᱜᱮ᱾ ᱡᱚᱴᱮᱫ ᱠᱮᱫᱮ ᱥᱟᱶᱛᱮ ᱪᱩᱨᱩᱡ ᱢᱟᱨᱛᱮ ᱨᱟᱜ ᱠᱮᱫ ᱜᱮ᱾ ᱟᱫᱚ ᱟᱹᱞᱤᱧ ᱫᱚ ᱟᱹᱰᱤ ᱠᱩᱥᱤ, ᱚᱡᱷᱟᱭ ᱦᱮᱡ ᱟᱠᱟᱱᱟ, ᱢᱚᱛᱞᱚᱵ ᱥᱤᱢ ᱡᱚᱴᱮᱫᱮ ᱦᱩᱭᱩᱜᱼᱟ᱾ ᱥᱤᱢ ᱡᱚᱴᱮᱫ ᱞᱮᱠᱷᱟᱱ ᱜᱮ ᱥᱤᱢ ᱫᱚ ᱪᱩᱨᱩᱡ ᱢᱟᱨᱛᱮ ᱨᱟᱜ ᱜᱚᱫ ᱠᱮᱫ ᱜᱮ, ᱟᱹᱰᱤ ᱨᱟᱹᱥᱠᱟᱹ᱾ ᱟᱨ ᱚᱱᱟ ᱨᱮᱱᱟᱜ ᱢᱟᱱᱮ ᱜᱮ ᱱᱚᱣᱟ ᱛᱟᱦᱮᱸ ᱠᱟᱱᱟ, ᱚᱱᱟ ᱨᱮᱱᱟᱜ ᱢᱟᱱᱮ ᱜᱮ ᱱᱚᱣᱟ ᱛᱟᱦᱮᱸ ᱠᱟᱱᱟ, ᱱᱚᱣᱟ ᱜᱷᱟᱨᱚᱸᱡᱽ ᱨᱮ ᱚᱠᱟ ᱵᱤᱯᱚᱫ ᱦᱮᱡ ᱟᱠᱟᱱ, ᱵᱟᱹᱲᱤᱡᱟᱜ ᱦᱮᱡ ᱟᱠᱟᱱ, ᱚᱱᱟ ᱫᱚ ᱢᱟ ᱱᱩᱭ ᱥᱤᱢ ᱨᱮᱵᱚᱱ ᱞᱟᱫᱮᱭᱟ, ᱟᱨ ᱱᱩᱭ ᱥᱤᱢ ᱫᱚ ᱥᱤᱢᱟᱹ ᱠᱷᱚᱱ ᱵᱟᱦᱨᱮ ᱨᱮ ᱤᱫᱤ ᱠᱟᱛᱮ ᱚᱡᱷᱟᱭ ᱚᱸᱰᱮ ᱯᱩᱡᱟᱹᱭᱮᱭᱟᱭ᱾ ᱢᱤᱫ ᱨᱚᱠᱚᱢ ᱛᱮ ᱩᱱᱤ ᱥᱤᱢ ᱫᱚ ᱫᱟᱲᱮᱭᱮᱱᱟ, ᱟᱢᱟᱜ ᱢᱩᱥᱠᱤᱞᱟᱜ ᱮ ᱱᱚᱸᱰᱮ ᱠᱷᱚᱱ ᱮ ᱤᱫᱤ ᱠᱮᱫᱟ ᱟᱨ ᱤᱫᱤ ᱠᱟᱛᱮ ᱦᱟᱸᱰᱮ ᱵᱟᱦᱨᱮ ᱦᱚᱴᱚ ᱠᱟᱫᱟ᱾ ᱦᱩᱭ ᱫᱟᱲᱮᱭᱟᱜᱼᱟ ᱟᱢᱟᱜ ᱨᱩᱣᱟᱹ ᱦᱟᱹᱥᱩ ᱨᱮᱱᱟᱝ ᱵᱚᱡᱷᱟ ᱫᱚ ᱩᱱᱤ ᱥᱤᱢ ᱱᱚᱸᱰᱮ ᱠᱷᱚᱱ ᱤᱫᱤ ᱠᱮᱫᱟ᱾ ᱦᱩᱭ ᱫᱟᱲᱮᱭᱟᱜᱼᱟ ᱟᱨ ᱮᱴᱟᱜ ᱮᱴᱟᱜ ᱫᱟᱲᱮ ᱵᱚᱱ ᱥᱟᱢᱟᱝ ᱠᱚ, ᱩᱱᱠᱩ ᱫᱟᱲᱮ ᱦᱩᱭ ᱫᱟᱲᱮᱭᱟᱜᱼᱟ ᱟᱢᱟᱜ ᱢᱩᱥᱠᱤᱞᱟᱜ ᱥᱚᱢᱚᱭ ᱨᱮᱱᱟᱝ ᱠᱟᱸᱴ ᱪᱷᱤᱴ ᱠᱟᱛᱮ, ᱟᱢᱟᱜ ᱚᱲᱟᱜ ᱠᱷᱚᱱ ᱤᱫᱤ ᱵᱟᱦᱨᱮ ᱠᱟᱛᱮ, ᱥᱤᱢᱟᱹ ᱠᱷᱚᱱ ᱵᱟᱦᱨᱮ ᱠᱟᱛᱮ ᱤᱫᱤ ᱦᱚᱴᱚ ᱠᱟᱫᱟ᱾ ᱢᱮᱱᱠᱷᱟᱱ ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱫᱚ ᱤᱥᱚᱨ ᱵᱟᱵᱟ ᱮᱠᱮᱱ ᱢᱤᱫᱴᱮᱱ ᱫᱟᱲᱮ ᱜᱮ ᱥᱟᱢᱟᱝ ᱠᱟᱫᱮᱭᱟ᱾ ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱫᱚ ᱤᱥᱚᱨ ᱵᱟᱵᱟ ᱮᱠᱮᱱ ᱢᱤᱫᱴᱮᱱ ᱫᱟᱲᱮ ᱜᱮ ᱥᱟᱢᱟᱝ ᱠᱟᱫᱮᱭᱟ᱾ ᱟᱨ ᱩᱱᱤ ᱫᱟᱲᱮ ᱵᱟᱵᱚᱫ ᱜᱮ ᱚᱞ ᱟᱠᱟᱱᱟ, ᱦᱟᱹᱱᱤ ᱧᱮᱞᱮ ᱯᱮ, ᱤᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭ ᱮ ᱜᱚᱜ ᱤᱫᱤᱭᱮᱫ ᱠᱟᱱ᱾ ᱠᱟᱹᱭ ᱠᱟᱨᱚᱱ ᱛᱮ ᱚᱠᱟ ᱜᱩᱡᱩᱜ ᱦᱮᱡ ᱟᱠᱟᱱ, ᱚᱱᱟ ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱡᱤᱥᱩ ᱢᱟᱹᱥᱤ ᱫᱚ ᱫᱟᱲᱮᱭ ᱵᱮᱱᱟᱣ ᱮᱱᱟ᱾ ᱠᱨᱩᱥ ᱨᱮ ᱟᱭᱟᱜ ᱡᱤᱣᱤ ᱟᱞᱟᱭ ᱠᱮᱫᱟ᱾ ᱟᱢ ᱜᱩᱡᱩᱜ ᱨᱮᱱᱟᱝ ᱛᱟᱦᱮᱸ ᱠᱟᱱ ᱛᱟᱢᱟ, ᱤᱧ ᱜᱩᱡᱩᱜ ᱨᱮᱱᱟᱝ ᱛᱟᱦᱮᱸ ᱠᱟᱱ ᱛᱤᱧᱟᱹ, ᱟᱞᱟᱝᱟᱜ ᱡᱟᱭᱜᱟ ᱨᱮ ᱩᱱᱤ ᱜᱚᱡ ᱮᱱᱟ ᱟᱨᱮ ᱫᱟᱲᱮᱭᱮᱱᱟ᱾ ᱟᱨ ᱮᱠᱮᱱ ᱤᱱᱟᱹ ᱮᱥᱠᱟᱨ ᱫᱚ ᱵᱟᱝ, ᱱᱚᱰᱮᱭ ᱢᱮᱱᱫᱟ, ᱛᱮᱥᱟᱨ ᱦᱤᱞᱳᱜ ᱩᱱᱤ ᱫᱚ ᱜᱚᱡ ᱠᱷᱚᱱᱮ ᱡᱤᱣᱮᱫ ᱵᱮᱨᱮᱫ ᱮᱱᱟ᱾ ᱟᱨ ᱚᱱᱟ ᱤᱭᱟᱹ ᱛᱮᱜᱮ ᱱᱚᱰᱮᱭ ᱢᱮᱱ ᱮᱫᱟ ᱡᱮ ᱡᱟᱦᱟᱸᱭᱟᱜ ᱛᱤ ᱨᱮ ᱚᱱᱟ ᱜᱩᱡᱩᱜ ᱨᱮᱭᱟᱜ ᱫᱟᱲᱮ ᱛᱟᱦᱮᱸ ᱠᱟᱱ, ᱥᱚᱭᱛᱟᱱᱟᱜ ᱛᱤ ᱨᱮ, ᱩᱱᱤ ᱫᱚ ᱩᱱᱤ ᱴᱷᱮᱱ ᱩᱱᱤ ᱵᱷᱟᱜᱟᱣ ᱠᱮᱫᱮᱭᱟ, ᱟᱨ ᱵᱷᱟᱜᱟᱣ ᱠᱟᱛᱮ ᱩᱱᱤ ᱴᱷᱮᱱ ᱠᱷᱚᱱ ᱢᱟᱱᱚᱭ ᱨᱮᱡ ᱠᱮᱫᱮᱭᱟ, ᱚᱱᱟ ᱜᱩᱡᱩᱜ ᱮ ᱦᱟᱨᱟᱣ ᱠᱮᱫᱟ, ᱟᱨ ᱜᱩᱡᱩᱜ ᱦᱟᱨᱟᱣ ᱠᱟᱛᱮ ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱚᱱᱟ ᱛᱮᱜᱮ ᱯᱟᱹᱦᱤᱞ ᱠᱚᱨᱤᱱᱛᱷᱤ ᱠᱚ ᱚᱱᱟ ᱨᱮᱱᱟᱝ 15 ᱦᱟᱹᱴᱤᱧ 21 ᱟᱨ 22 ᱯᱚᱫ ᱨᱮ ᱱᱚᱝᱠᱟᱭ ᱢᱮᱱᱮᱫ ᱠᱟᱱᱟ, ᱢᱤᱫᱴᱮᱱ ᱢᱟᱱᱣᱟ ᱦᱚᱛᱮᱛᱮ ᱢᱚᱨᱚᱱ ᱦᱩᱭᱮᱱ ᱛᱮ, ᱢᱤᱫᱴᱮᱱ ᱢᱟᱱᱣᱟ ᱦᱚᱛᱮᱛᱮ ᱢᱚᱨᱚᱱ ᱦᱩᱭᱮᱱ ᱛᱮ, ᱟᱨ ᱢᱤᱫᱴᱮᱱ ᱢᱟᱱᱣᱟ ᱦᱚᱛᱮᱛᱮ ᱜᱚᱡ ᱠᱚᱣᱟᱜ ᱡᱤᱣᱮᱫ ᱵᱮᱨᱮᱫᱚᱜ ᱦᱚᱸ ᱦᱩᱭᱮᱱᱟ᱾ ᱢᱤᱫᱴᱮᱱ ᱢᱟᱱᱣᱟ ᱦᱚᱛᱮᱛᱮ ᱜᱩᱡᱩᱜ ᱦᱮᱡ ᱮᱱᱟ, ᱫᱚᱥᱟᱨᱤᱡ ᱢᱟᱱᱣᱟ ᱦᱚᱛᱮ ᱛᱮᱫᱚ ᱜᱩᱡᱩᱜ ᱠᱷᱚᱱ ᱡᱤᱣᱮᱫ ᱵᱮᱨᱮᱫᱚᱜ ᱦᱮᱡ ᱮᱱᱟ᱾ ᱯᱟᱹᱦᱤᱞᱤᱡ ᱟᱫᱚᱢ ᱦᱚᱛᱮ ᱛᱮᱫᱚ ᱜᱩᱡᱩᱜ ᱦᱮᱡ ᱮᱱᱟ, ᱫᱚᱥᱟᱨᱤᱡ ᱟᱫᱚᱢ ᱦᱚᱛᱮ ᱛᱮᱫᱚ ᱜᱚᱡ ᱠᱚ ᱠᱷᱚᱱ ᱡᱤᱣᱮᱫ ᱵᱮᱨᱮᱫᱚᱜ ᱦᱮᱡ ᱮᱱᱟ᱾ ᱟᱫᱚᱢ ᱛᱩᱞᱩᱡ ᱢᱤᱫ ᱟᱠᱟᱱ ᱛᱮ ᱪᱮᱫ ᱞᱮᱠᱟ ᱥᱟᱱᱟᱢ ᱢᱟᱱᱣᱟ ᱜᱮᱠᱚ ᱜᱩᱡᱩᱜ ᱠᱟᱱ, ᱯᱟᱹᱦᱤᱞᱤᱡ ᱟᱫᱚᱢ ᱛᱩᱞᱩᱡ ᱛᱮ ᱢᱤᱫ ᱟᱠᱟᱱ ᱛᱮ ᱪᱮᱫ ᱞᱮᱠᱟ ᱥᱟᱱᱟᱢ ᱢᱟᱱᱣᱟ ᱠᱚᱜᱮ ᱠᱚ ᱜᱩᱡᱩᱜ ᱠᱟᱱ, ᱚᱱᱠᱟ ᱜᱮ ᱢᱟᱹᱥᱤ ᱛᱩᱞᱩᱡ ᱢᱤᱫ ᱟᱠᱟᱱ ᱠᱚᱫᱚ ᱡᱚᱛᱚ ᱜᱮᱠᱚ ᱡᱤᱣᱮᱫ ᱵᱮᱨᱮᱫ ᱟᱪᱚᱜᱼᱟ᱾ ᱡᱚᱛᱚ ᱜᱮᱠᱚ ᱡᱤᱣᱮᱫ ᱵᱮᱨᱮᱫ ᱟᱪᱚᱜᱼᱟ᱾ ᱛᱮᱦᱮᱧ ᱡᱩᱫᱤ ᱜᱩᱡᱩᱜ ᱠᱟᱨᱚᱱ ᱛᱮ ᱟᱢᱮᱢ ᱵᱷᱟᱵᱽᱱᱟᱜ ᱠᱷᱟᱱ, ᱦᱟᱭ ᱨᱮᱧ ᱜᱩᱡᱩᱜᱼᱟ, ᱚᱠᱚᱭ ᱵᱟᱧᱪᱟᱣ ᱤᱧᱟᱹ ᱱᱚᱰᱮ ᱠᱷᱚᱡ? ᱨᱟᱹᱥᱠᱟᱹ ᱨᱮᱭᱟᱜ ᱠᱟᱛᱷᱟ ᱱᱚᱣᱟ ᱠᱟᱱᱟ, ᱤᱥᱥᱚᱨ ᱵᱟᱵᱟ ᱫᱚᱥᱟᱨᱤᱡ ᱟᱫᱚᱢ ᱡᱟᱦᱟᱸᱭᱮ ᱠᱩᱞ ᱠᱮᱫᱮ, ᱡᱤᱥᱩ ᱢᱟᱹᱥᱤ, ᱡᱩᱫᱤ ᱩᱱᱤ ᱛᱩᱞᱩᱡ ᱡᱩᱫᱤ ᱟᱢᱮᱢ ᱢᱤᱫ ᱟᱠᱟᱱ ᱠᱷᱟᱱ, ᱛᱚᱵᱮ ᱟᱢ ᱫᱚ ᱚᱱᱟ ᱜᱩᱡᱩᱜ ᱠᱷᱚᱱᱮᱢ ᱡᱤᱣᱮᱫ ᱵᱮᱨᱮᱫ ᱚᱪᱚᱜᱼᱟ᱾ ᱡᱟᱦᱟᱸᱭ ᱢᱟᱹᱨᱤᱭᱟᱹᱢ ᱟᱨ ᱢᱟᱨᱛᱷᱟ ᱵᱟᱵᱚᱛ ᱤᱧ ᱞᱟᱹᱭᱮᱫ ᱠᱟᱱ ᱛᱟᱦᱮᱸ ᱠᱟᱱ, ᱩᱱᱠᱤᱱ ᱨᱮᱱ ᱵᱚᱭᱦᱟ ᱞᱟᱡᱟᱨ ᱮ ᱛᱟᱦᱮᱸ ᱠᱟᱱᱟ, ᱜᱚᱡ ᱮᱱᱟᱭ, ᱛᱚᱯᱟ ᱠᱮᱫᱮᱭᱟᱠᱚ, ᱯᱩᱱ ᱫᱤᱱ ᱦᱤᱞᱳᱜ, ᱯᱩᱱ ᱫᱤᱱ ᱫᱷᱟᱹᱵᱤᱡ ᱛᱚᱯᱟ ᱨᱮᱜᱮ ᱛᱟᱦᱮᱸ ᱠᱟᱱᱟ᱾ ᱡᱤᱥᱩ ᱢᱟᱹᱥᱤ ᱛᱤᱨᱮ ᱦᱮᱡ ᱮᱱᱟ, ᱢᱟᱹᱨᱤᱭᱟᱹᱢ ᱟᱨ ᱢᱟᱨᱛᱷᱟ, ᱢᱟᱨᱛᱷᱟ ᱠᱷᱟᱥ, ᱢᱟᱨᱛᱷᱟ ᱨᱟᱜ ᱠᱟᱛᱮ ᱩᱱᱤ ᱴᱷᱮᱱ ᱪᱟᱞᱟᱣ ᱮᱱᱟ, "ᱮ ᱯᱨᱚᱵᱷᱩ, ᱟᱢ ᱱᱚᱰᱮᱢ ᱛᱟᱦᱮᱱ ᱠᱷᱟᱡ ᱤᱧ ᱨᱮᱱ ᱵᱚᱭᱦᱟ ᱚᱦᱚᱭ ᱜᱚᱡ ᱠᱚᱣᱟ᱾" ᱚᱱᱟ ᱨᱮᱱᱟᱜ ᱨᱚᱲ ᱨᱩᱣᱟᱹᱲ ᱨᱮ ᱯᱨᱚᱵᱷᱩ ᱡᱤᱥᱩ ᱢᱟᱹᱥᱤ ᱢᱮᱱ ᱠᱮᱫᱟ, "ᱟᱢ ᱨᱮᱱ ᱵᱚᱭᱦᱟ ᱫᱚᱭ ᱡᱤᱣᱮᱫ ᱵᱮᱨᱮᱫᱚᱜᱼᱟ᱾" ᱢᱮᱱᱫᱟ, "ᱦᱮᱸ ᱯᱨᱚᱵᱷᱩ, ᱵᱟᱰᱟᱭ ᱜᱤᱭᱟᱹᱧ, ᱚᱱᱟ ᱢᱤᱫ ᱫᱤᱱ ᱦᱤᱞᱳᱜ ᱡᱤᱣᱮᱫ ᱵᱮᱨᱮᱫᱚᱜᱼᱟ᱾" ᱚᱱᱟ ᱨᱮᱱᱟᱜ ᱨᱚᱲ ᱨᱩᱣᱟᱹᱲ ᱨᱮ ᱯᱨᱚᱵᱷᱩ ᱡᱤᱥᱩ ᱢᱟᱹᱥᱤ ᱢᱮᱱ ᱠᱮᱫᱟ, "ᱤᱧ ᱠᱟᱱ ᱜᱤᱭᱟᱹᱧ ᱜᱚᱡ ᱠᱷᱚᱱ ᱡᱤᱣᱮᱫ ᱵᱮᱨᱮᱫᱚᱜ ᱤᱡ ᱫᱚ᱾ ᱤᱧ ᱨᱮ ᱡᱟᱦᱟᱸᱭ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸᱭ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾" ᱵᱚᱭᱦᱟ ᱟᱨ ᱢᱤᱥᱨᱟ, ᱢᱮᱱ ᱨᱮᱱᱟᱜ ᱢᱟᱱᱮ ᱫᱚ ᱱᱚᱣᱟ ᱠᱟᱱᱟ, ᱛᱮᱦᱮᱧ ᱱᱚᱣᱟ ᱥᱤᱵᱨᱟᱢᱯᱩᱨ ᱟᱛᱳ ᱨᱮᱱᱟᱜ ᱱᱚᱣᱟ ᱯᱷᱩᱴᱵᱚᱞ ᱜᱨᱟᱣᱩᱱᱰ ᱨᱮ ᱤᱥᱥᱚᱨ ᱵᱟᱵᱟ ᱱᱚᱰᱮ ᱟᱹᱜᱩ ᱟᱠᱟᱫᱤᱧ᱾ ᱟᱭᱟᱜ ᱠᱟᱛᱷᱟ ᱠᱷᱚᱱ ᱞᱟᱹᱭ ᱡᱟᱹᱦᱤᱨ ᱞᱟᱹᱜᱤᱫ ᱚᱠᱟᱭ ᱟᱹᱜᱩ ᱟᱠᱟᱫᱤᱧ, ᱟᱹᱰᱤ ᱛᱮᱫ ᱟᱹᱰᱤ ᱢᱟᱨᱟᱝ, ᱟᱹᱰᱤ ᱛᱮᱫ ᱟᱹᱰᱤ ᱢᱤᱫᱴᱮᱡ ᱢᱟᱨᱟᱝ ᱟᱨ ᱨᱟᱹᱥᱠᱟᱹ ᱨᱮᱱᱟᱜ ᱠᱟᱛᱷᱟ ᱤᱥᱥᱚᱨ ᱵᱟᱵᱟ ᱥᱮᱡ ᱠᱷᱚᱡ ᱤᱧ ᱟᱹᱜᱩ ᱟᱠᱟᱫᱟ᱾ ᱟᱨ ᱚᱱᱟ ᱫᱚ ᱱᱚᱣᱟ ᱠᱟᱱᱟ, ᱜᱩᱡᱩᱜ ᱠᱷᱚᱱ ᱵᱟᱧᱪᱟᱜ ᱨᱮᱭᱟᱜ ᱦᱚᱨ ᱵᱟᱵᱚᱛ ᱞᱟᱹᱞᱟᱹᱭᱤᱧ ᱦᱮᱡ ᱟᱠᱟᱱᱟ᱾ ᱜᱩᱡᱩᱜ ᱠᱷᱚᱱ ᱵᱟᱧᱪᱟᱜ ᱨᱮᱭᱟᱜ ᱦᱚᱨ ᱞᱟᱹᱞᱟᱹᱭ ᱞᱟᱹᱜᱤᱫ ᱤᱧ ᱦᱮᱡ ᱟᱠᱟᱱᱟ᱾ ᱮᱱᱛᱮ ᱤᱥᱥᱚᱨ ᱵᱟᱵᱟ ᱫᱚ ᱵᱟᱝ ᱥᱟᱱᱟᱭᱮᱫᱮᱭᱟ ᱟᱵᱚ ᱵᱚᱱ ᱜᱩᱡᱩᱜ᱾ ᱤᱥᱥᱚᱨ ᱵᱟᱵᱟ ᱫᱚ ᱵᱟᱝ ᱥᱟᱱᱟᱭᱮᱫᱮ ᱠᱟᱱᱟ ᱡᱮ ᱱᱚᱣᱟ ᱥᱤᱵᱨᱟᱢᱯᱩᱨ ᱟᱛᱳ ᱟᱥᱯᱟᱥ ᱨᱮ ᱛᱤᱱᱟᱹᱜ ᱦᱚᱲ ᱢᱮᱱᱟᱜ ᱵᱚᱱ, ᱟᱵᱚ ᱵᱚᱱ ᱜᱩᱡᱩᱜ ᱟᱨ ᱡᱟᱭᱡᱩᱜᱽ ᱫᱷᱟᱹᱵᱤᱡ ᱚᱱᱟ ᱜᱩᱡᱩᱜ ᱨᱮᱵᱚᱱ ᱪᱟᱞᱟᱜ, ᱱᱚᱨᱚᱠ ᱥᱮᱸᱜᱮᱞ ᱨᱮᱵᱚᱱ ᱪᱟᱞᱟᱜ᱾ ᱩᱱᱤᱭᱟᱜ ᱥᱟᱱᱟ ᱫᱚ ᱱᱚᱣᱟ ᱠᱟᱱᱟ, ᱡᱚᱛᱚ ᱢᱟᱱᱣᱟ ᱠᱚ ᱡᱮᱢᱚᱱ ᱫᱚᱥᱟᱨᱤᱡ ᱟᱫᱚᱢ ᱨᱮᱠᱚ ᱯᱟᱹᱛᱭᱟᱹᱜ, ᱫᱚᱥᱟᱨᱤᱡ ᱟᱫᱚᱢ ᱥᱚᱸᱜᱮ ᱠᱚ ᱢᱤᱫ, ᱩᱱᱤ ᱛᱩᱞᱩᱡᱚᱜ ᱠᱚ, ᱩᱱᱤ ᱠᱚ ᱟᱯᱱᱟᱨᱮ, ᱟᱨ ᱱᱚᱝᱠᱟ ᱞᱮᱠᱟᱛᱮ ᱡᱮᱢᱚᱱ ᱜᱩᱡᱩᱜ ᱠᱷᱚᱱ ᱠᱚ ᱵᱟᱧᱪᱟᱜ᱾ ᱢᱤᱫ ᱜᱷᱟᱹᱲᱤ ᱯᱮ ᱦᱚᱲ ᱱᱚᱰᱮ ᱦᱮᱡ ᱞᱮᱱ ᱛᱟᱵᱚᱱ ᱯᱮ, ᱟᱨ ᱱᱤᱭᱟᱹ ᱢᱮᱱ ᱠᱟᱛᱮᱧ ᱢᱩᱪᱟᱹᱫᱟ᱾ ᱯᱮ ᱦᱚᱲ ᱱᱚᱰᱮ ᱢᱤᱫ ᱫᱚᱢ ᱦᱤᱡᱩᱜ ᱛᱟᱵᱚᱱ, ᱡᱟᱦᱟᱸᱭ ᱜᱮ ᱯᱮ ᱦᱚᱲ ᱦᱤᱡᱩᱜ ᱛᱟᱵᱚᱱ ᱯᱮ᱾ ᱦᱟᱸᱰᱮ, ᱦᱟᱱᱛᱮ ᱪᱟᱞᱟᱜ᱾ ᱪᱤᱞᱤ ᱟᱢᱟᱜ ᱧᱩᱛᱩᱢ? ᱪᱷᱟᱵᱤᱞᱟᱞ ᱢᱟᱨᱟᱱᱰᱤ᱾ ᱪᱷᱟᱵᱤᱞᱟᱞ ᱢᱟᱨᱟᱱᱰᱤ᱾ ᱢᱤᱫ ᱜᱷᱟᱹᱲᱤ ᱱᱚᱣᱟ ᱵᱚᱱ ᱦᱩᱫᱤᱥᱟ ᱡᱮ ᱱᱩᱭ ᱫᱚᱭ ᱟᱫᱚᱢ ᱠᱟᱱᱟ᱾ ᱚᱠᱚᱭ ᱠᱟᱱᱟᱭ? ᱡᱚᱛᱚ ᱦᱚᱲ ᱵᱚᱱ ᱢᱮᱱᱟ, ᱚᱠᱚᱭ ᱠᱟᱱᱟᱭ? ᱟᱫᱚᱢ ᱠᱟᱱᱟᱭ᱾ ᱚᱠᱚᱭᱴᱟᱜ ᱟᱫᱚᱢ? ᱯᱟᱹᱦᱤᱞᱤᱡ ᱟᱫᱚᱢ᱾ ᱚᱠᱚᱭᱴᱟᱜ ᱠᱟᱱᱟᱭ? ᱯᱟᱹᱦᱤᱞᱤᱡ ᱟᱫᱚᱢ ᱠᱟᱱᱟᱭ᱾ ᱟᱨ ᱪᱷᱟᱵᱤᱞᱟᱞ ᱢᱮᱱ ᱠᱮᱫᱟ, ᱪᱷᱟᱵᱤᱞᱟᱞ ᱦᱚᱸ ᱩᱱᱤ ᱟᱫᱚᱢ ᱨᱮᱱ ᱵᱚᱝᱥᱚ ᱠᱟᱱ ᱜᱮᱭᱟ, ᱚᱱᱟ ᱫᱚ ᱞᱟᱦᱟ ᱵᱚᱱ ᱧᱮᱞ ᱪᱩᱠᱟᱹᱣ ᱠᱟᱫᱟ᱾ ᱚᱠᱚᱭ ᱨᱮᱱ ᱵᱚᱝᱥᱚ ᱠᱟᱱᱟᱢ ᱟᱢ ᱫᱚ? ᱯᱟᱹᱦᱤᱞ ᱟᱫᱚᱢ ᱨᱮᱱ᱾ ᱯᱟᱹᱦᱤᱞ ᱟᱫᱚᱢ ᱨᱮᱱ ᱵᱚᱝᱥᱚ ᱠᱟᱱᱟ, ᱱᱚᱣᱟ ᱫᱷᱟᱹᱨᱛᱤ ᱨᱮᱢ ᱦᱮᱡ ᱟᱠᱟᱱᱟ᱾ ᱯᱟᱹᱦᱤᱞ ᱟᱫᱚᱢ ᱠᱷᱚᱱ ᱟᱢ ᱪᱮᱫ ᱮᱢ ᱧᱟᱢ ᱟᱠᱟᱫᱟ? ᱯᱟᱹᱦᱤᱞ ᱟᱫᱚᱢ ᱠᱷᱚᱱ ᱤᱧ ᱫᱚ ᱜᱩᱡᱩᱜ ᱤᱧ ᱧᱟᱢ ᱟᱠᱟᱫᱟ᱾ ᱠᱟᱹᱭ ᱮᱢ ᱧᱟᱢ ᱟᱠᱟᱫᱟ ᱟᱨ ᱜᱩᱡᱩᱜ ᱮᱢ ᱧᱟᱢ ᱟᱠᱟᱫᱟ᱾ ᱛᱚᱵᱮ ᱯᱟᱹᱦᱤᱞᱤᱡ ᱟᱫᱚᱢ ᱠᱷᱚᱱ ᱟᱢ ᱫᱚ ᱠᱟᱹᱭᱮᱢ ᱧᱟᱢ ᱟᱠᱟᱫᱟ ᱟᱨ ᱜᱩᱡᱩᱜ ᱮᱢ ᱧᱟᱢ ᱟᱠᱟᱫᱟ᱾ ᱥᱚᱥᱛᱚᱨ ᱨᱮᱱᱟᱝ ᱠᱟᱛᱷᱟ ᱨᱮ ᱢᱮᱱᱫᱟ, ᱤᱥᱥᱚᱨ ᱵᱟᱵᱟ ᱫᱚ ᱫᱚᱥᱟᱨᱤᱡ ᱟᱫᱚᱢᱮ ᱠᱳᱞ ᱠᱮᱫᱮᱭᱟ᱾ ᱢᱤᱫ ᱜᱷᱟᱹᱲᱤ ᱛᱮ ᱱᱚᱣᱟ ᱵᱚᱱ ᱢᱤᱫ ᱨᱚᱠᱚᱢ ᱛᱮᱵᱚᱱ ᱦᱩᱫᱤᱥᱟ, ᱱᱩᱭ ᱫᱚ ᱚᱠᱚᱭ ᱠᱟᱱᱟ? ᱫᱚᱥᱟᱨᱤᱡ ᱟᱫᱚᱢ ᱠᱟᱱᱟᱭ, ᱢᱚᱛᱞᱚᱵ ᱡᱤᱥᱩ ᱢᱟᱹᱥᱤ ᱠᱟᱱᱟᱭ᱾ ᱫᱚᱥᱟᱨᱤᱡ ᱟᱫᱚᱢ ᱠᱟᱱᱟᱭ, ᱡᱤᱥᱩ ᱢᱟᱹᱥᱤ ᱠᱟᱱᱟᱭ᱾ ᱛᱚᱵᱮ ᱵᱟᱭᱵᱮᱞ ᱮ ᱢᱮᱱ ᱮᱫᱟ, ᱱᱚᱰᱮ ᱵᱚᱱ ᱯᱟᱲᱦᱟᱣ ᱠᱮᱫᱟ, ᱢᱤᱫᱴᱮᱱ ᱢᱟᱱᱣᱟ ᱦᱚᱛᱮ ᱛᱮ ᱢᱚᱨᱚᱱ ᱵᱚᱞᱚᱭᱮᱱᱟ ᱟᱨ ᱢᱤᱫᱴᱮᱱ ᱢᱟᱱᱣᱟ ᱦᱚᱛᱮ ᱛᱮ ᱜᱚᱡ ᱠᱚ ᱠᱷᱚᱱ ᱡᱤᱣᱮᱫ ᱵᱮᱨᱮᱫᱚᱜ ᱦᱚᱸ ᱵᱚᱞᱚᱭᱮᱱᱟ᱾ ᱟᱫᱚᱢ ᱛᱩᱞᱩᱡ, ᱢᱚᱛᱞᱚᱵ ᱯᱟᱹᱦᱤᱞᱤᱡ ᱟᱫᱚᱢ, ᱟᱫᱚᱢ ᱛᱩᱞᱩᱡ ᱢᱤᱫ ᱟᱠᱟᱱ ᱛᱮ ᱪᱮᱫ ᱞᱮᱠᱟ ᱥᱟᱱᱟᱢ ᱢᱟᱱᱣᱟ ᱨᱮ ᱜᱩᱡᱩᱜ ᱵᱚᱞᱚᱭᱮᱱᱟ, ᱢᱟᱹᱥᱤ ᱛᱩᱞᱩᱡ ᱢᱤᱫ ᱟᱠᱟᱱ ᱠᱚ ᱫᱚ ᱡᱚᱛᱚ ᱜᱮᱠᱚ ᱡᱤᱣᱮᱫ ᱵᱮᱨᱮᱫ ᱚᱪᱚᱜᱼᱟ᱾ ᱱᱩᱭ ᱠᱷᱚᱱ ᱮᱢ ᱡᱟᱱᱟᱢ ᱟᱠᱟᱱ ᱤᱭᱟᱹᱛᱮ ᱟᱢ ᱨᱮᱫᱚ ᱜᱩᱡᱩᱜ ᱦᱮᱡ ᱟᱠᱟᱱᱟ᱾ ᱢᱮᱱᱠᱷᱟᱱ ᱡᱩᱫᱤ ᱫᱚᱥᱟᱨᱤ ᱟᱫᱚᱢ ᱠᱷᱚᱱᱮᱢ ᱡᱟᱱᱟᱢᱚᱜ ᱠᱷᱟᱱ, ᱫᱚᱥᱟᱨᱤ ᱟᱫᱚᱢ ᱠᱷᱚᱱᱮᱢ ᱡᱟᱱᱟᱢᱚᱜ ᱠᱷᱟᱱ, ᱩᱱᱤ ᱫᱚᱭ ᱢᱮᱱ ᱮᱫᱟ, ᱚᱱᱟ ᱜᱩᱡᱩᱜ ᱠᱷᱚᱱ ᱵᱟᱧᱪᱟᱣᱮᱢ ᱧᱟᱢᱟ᱾ ᱟᱫᱚ ᱪᱮᱠᱟ? ᱟᱢ ᱫᱚ ᱱᱩᱭ ᱟᱫᱚᱢ ᱨᱮᱱ ᱜᱤᱫᱽᱨᱟᱹ ᱜᱮᱢ ᱛᱟᱦᱮᱱᱟ ᱥᱮ ᱱᱟᱹᱭᱴᱟᱜ ᱟᱫᱚᱢ ᱨᱮᱱ ᱜᱤᱫᱽᱨᱟᱹ ᱵᱮᱱᱟᱜ ᱥᱟᱱᱟᱭᱮᱫ ᱢᱮᱭᱟ? ᱦᱟᱹᱱᱤᱴᱟᱜ ᱟᱫᱚᱢ ᱨᱮᱱ ᱜᱤᱫᱽᱨᱟᱹ ᱥᱟᱱᱟᱭᱮᱫᱤᱧᱟ᱾ ᱪᱮᱫᱟᱜ? ᱫᱚᱥᱟᱨ ᱟᱫᱚᱢ ᱨᱮᱱ᱾ ᱪᱮᱫᱟᱜ? ᱜᱩᱡᱩᱜ ᱠᱷᱚᱡ ᱵᱟᱧᱪᱟᱣᱤᱧ ᱧᱟᱢ ᱮᱫᱟ᱾ ᱳᱠᱮ, ᱛᱚᱵᱮ ᱱᱩᱭ ᱫᱚ ᱪᱮᱫ ᱮ ᱢᱮᱱ ᱮᱫᱟ? ᱯᱟᱹᱦᱤᱞᱤᱡ ᱟᱫᱚᱢ ᱫᱚ ᱵᱟᱝ, ᱫᱚᱥᱟᱨᱤᱡ ᱟᱫᱚᱢ, ᱢᱮᱞᱟ ᱦᱟᱸᱰᱮ ᱪᱟᱞᱟᱜ ᱢᱮ᱾ ᱫᱚᱥᱟᱨᱤᱡ ᱟᱫᱚᱢ ᱥᱚᱸᱜᱮ ᱢᱤᱫ ᱛᱩᱞᱩᱡᱚᱜ ᱮ ᱢᱮᱱ ᱮᱫᱟ᱾ ᱟᱨ ᱚᱱᱟ ᱛᱮᱜᱮ ᱥᱚᱥᱛᱚᱨ ᱨᱮ ᱢᱮᱱ ᱮᱫᱟ, ᱡᱟᱦᱟᱸᱭ ᱜᱮ ᱡᱤᱥᱩ ᱢᱟᱹᱥᱤ ᱠᱚ ᱟᱸᱜᱚᱪ ᱠᱮᱫᱮ, ᱡᱚᱦᱚᱱ ᱚᱱᱟ ᱨᱮᱱᱟᱝ ᱯᱟᱹᱦᱤᱞ ᱦᱟᱹᱴᱤᱧ 12 ᱠᱟᱹᱞᱤ ᱨᱮ ᱱᱚᱣᱟᱭ ᱢᱮᱱ ᱮᱫᱟ, ᱡᱟᱦᱟᱸᱭ ᱜᱮ ᱡᱤᱥᱩ ᱢᱟᱹᱥᱤ ᱠᱚ ᱟᱸᱜᱚᱪ ᱠᱮᱫᱮ, ᱩᱱᱤ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱭᱟᱜ ᱮᱠᱛᱤᱭᱟᱹᱨᱤ ᱮᱢᱟᱫ ᱠᱚᱣᱟ᱾ ᱦᱟᱞᱮᱞᱩᱭᱟ᱾ ᱡᱟᱦᱟᱸᱭ ᱜᱮ ᱡᱤᱥᱩ ᱢᱟᱹᱥᱤ ᱨᱮᱠᱚ ᱯᱟᱹᱛᱭᱟᱹᱣ, ᱩᱱᱠᱩ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨᱤ ᱮᱢᱟᱫ ᱠᱚᱣᱟ᱾ ᱱᱩᱭ ᱫᱚᱭ ᱯᱟᱹᱛᱭᱟᱹᱣ ᱮᱱᱟ, ᱫᱚᱥᱟᱨᱤ ᱟᱫᱚᱢ ᱨᱮᱱ ᱜᱤᱫᱽᱨᱟᱹ ᱦᱩᱭᱩᱜ ᱞᱟᱹᱜᱤᱫ ᱩᱱᱤ ᱴᱷᱮᱱᱮ ᱦᱮᱡ ᱮᱱᱟ᱾ ᱚᱱᱟ ᱤᱭᱟᱹᱛᱮ ᱱᱩᱭ ᱫᱚ ᱪᱮᱫ ᱮ ᱧᱟᱢ ᱠᱮᱫᱟ ᱱᱤᱛᱚᱜ ᱫᱚ? ᱵᱟᱧᱪᱟᱣ᱾ ᱵᱟᱧᱪᱟᱣ ᱮ ᱧᱟᱢ ᱠᱮᱫᱟ᱾ ᱪᱮᱫ ᱠᱷᱚᱱ ᱵᱟᱧᱪᱟᱣ? ᱜᱩᱡᱩᱜ ᱠᱷᱚᱱ᱾ ᱜᱩᱡᱩᱜ ᱠᱷᱚᱱ ᱵᱟᱧᱪᱟᱣ ᱮ ᱧᱟᱢ ᱠᱮᱫᱟ᱾ ᱟᱹᱰᱤ ᱛᱮᱫ ᱟᱹᱰᱤ ᱥᱤᱢᱯᱚᱞ ᱠᱟᱹᱦᱱᱤ ᱠᱟᱱᱟ᱾ ᱱᱚᱣᱟ ᱫᱷᱟᱹᱨᱛᱤ ᱥᱤᱨᱡᱚᱱ ᱨᱮᱱᱟᱝ ᱟᱹᱰᱤ ᱛᱮᱫ ᱟᱹᱰᱤ ᱥᱟᱫᱷᱟᱨᱚᱱ ᱢᱤᱫᱴᱮᱡ ᱠᱟᱹᱦᱱᱤ ᱠᱟᱱᱟ᱾ ᱢᱟᱱᱣᱟ ᱠᱚᱨᱮ ᱛᱮᱦᱮᱧ ᱜᱩᱡᱩᱜ ᱦᱮᱡ ᱟᱠᱟᱱᱟ ᱯᱟᱹᱦᱤᱞᱤᱡ ᱟᱫᱚᱢ ᱠᱟᱨᱚᱱ ᱛᱮ᱾ ᱢᱮᱱᱠᱷᱟᱱ ᱤᱥᱥᱚᱨ ᱵᱟᱵᱟ ᱜᱩᱡᱩᱜ ᱞᱟᱹᱜᱤᱫ ᱫᱚ ᱵᱟᱭ ᱵᱮᱱᱟᱣ ᱞᱮᱫ ᱵᱚᱱᱟ᱾ ᱮᱦᱚᱵ ᱠᱚᱨᱮᱧ ᱢᱮᱱ ᱞᱮᱫ ᱞᱮᱠᱟ, ᱤᱥᱥᱚᱨ ᱵᱟᱵᱟ ᱜᱩᱡᱩᱜ ᱞᱟᱹᱜᱤᱫ ᱫᱚ ᱵᱟᱭ ᱵᱮᱱᱟᱣ ᱞᱮᱫ ᱵᱚᱱᱟ᱾ ᱟᱨ ᱚᱱᱟ ᱤᱭᱟᱹᱛᱮ ᱪᱮᱫ ᱮ ᱪᱮᱠᱟ ᱠᱮᱫᱟ? ᱜᱩᱡᱩᱜ ᱠᱷᱚᱱ ᱵᱟᱧᱪᱟᱣ ᱵᱚᱱ ᱞᱟᱹᱜᱤᱫ ᱩᱱᱤ ᱫᱚ ᱫᱚᱥᱟᱨᱤᱡ ᱟᱫᱚᱢᱮ ᱠᱳᱞ ᱠᱮᱫᱮᱭᱟ᱾ ᱟᱫᱚ ᱟᱢ ᱫᱚ ᱮᱠᱮᱱ ᱯᱟᱹᱦᱤᱞᱤᱡ ᱟᱫᱚᱢ ᱠᱷᱚᱱᱮᱢ ᱡᱟᱱᱟᱢ ᱟᱠᱟᱱ ᱮᱸᱰᱮ ᱜᱮᱢ ᱛᱟᱦᱮᱱᱟ, ᱥᱮ ᱫᱚᱥᱟᱨᱤᱡ ᱟᱫᱚᱢ ᱠᱷᱚᱱ ᱦᱚᱸ ᱡᱟᱱᱟᱢᱮᱢ ᱦᱟᱛᱟᱣᱟ? ᱟᱨ ᱚᱱᱟ ᱤᱭᱟᱹ ᱛᱮᱜᱮ ᱯᱟᱥᱮᱡ ᱱᱤᱠᱳᱫᱤᱢᱩᱥ ᱫᱚ ᱯᱨᱚᱵᱷᱩ ᱡᱤᱥᱩ ᱢᱟᱹᱥᱤ ᱭᱩᱦᱟᱱᱱᱟ, ᱡᱚᱦᱚᱱᱮ ᱚᱞ ᱟᱠᱟᱫ ᱚᱱᱟ ᱨᱮᱱᱟᱝ ᱛᱮᱥᱟᱨ ᱦᱟᱹᱴᱤᱧ ᱨᱮᱱᱟᱝ 30 ᱠᱟᱹᱞᱤ ᱠᱷᱚᱱ, ᱥᱚᱨᱤ, 3 ᱠᱟᱹᱞᱤ ᱠᱷᱚᱱ 6 ᱠᱟᱹᱞᱤ ᱨᱮᱠᱤᱱ ᱜᱟᱞᱢᱟᱨᱟᱜ ᱠᱟᱱ ᱨᱮ, ᱡᱤᱥᱩ ᱢᱟᱹᱥᱤ ᱫᱚ ᱱᱤᱠᱳᱫᱤᱢᱩᱥᱮ ᱢᱮᱛᱟ ᱫᱮᱭᱟ ᱡᱮ, "ᱥᱟᱹᱨᱤ ᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱨ ᱛᱮ ᱵᱟᱭ ᱡᱟᱱᱟᱢ ᱞᱮᱱᱠᱷᱟᱱ ᱤᱥᱚᱨᱟᱜ ᱨᱟᱡᱽ ᱫᱚ ᱚᱦᱚᱭ ᱧᱮᱞ ᱫᱟᱲᱮᱭᱟᱜᱼᱟ᱾" ᱡᱤᱥᱩ ᱢᱟᱹᱥᱤ ᱪᱮᱫ ᱢᱮᱛᱟᱭ ᱠᱟᱱᱟ ᱱᱤᱠᱳᱫᱤᱢᱩᱥ? ᱢᱮᱛᱟᱭ ᱠᱟᱱᱟ, ᱡᱟᱦᱟᱸᱭ ᱜᱮ, ᱥᱟᱹᱨᱤᱜᱤᱧ ᱢᱮᱛᱟᱢ ᱠᱟᱱᱟ, ᱡᱟᱦᱟᱸᱭ ᱜᱮ ᱫᱚᱥᱟᱨ ᱠᱟᱨ ᱛᱮ ᱵᱟᱭ ᱡᱟᱱᱟᱢ ᱞᱮᱱᱠᱷᱟᱡ ᱤᱥᱚᱨᱟᱜ ᱨᱟᱡᱽ ᱫᱚ ᱚᱦᱚᱭ ᱧᱮᱞ ᱫᱟᱲᱮᱭᱟᱜᱼᱟ᱾ ᱩᱱᱨᱮ ᱱᱤᱠᱳᱫᱤᱢᱩᱥ ᱫᱚ ᱩᱱᱤᱭᱮ ᱢᱮᱛᱟ ᱫᱮᱭᱟ, ᱢᱟᱱᱣᱟ ᱫᱚ ᱦᱟᱲᱟᱢ ᱠᱟᱛᱮ, ᱮᱱᱛᱮ ᱱᱤᱠᱳᱫᱤᱢᱩᱥ ᱫᱚ ᱦᱟᱲᱟᱢ ᱦᱚᱲᱮ ᱛᱟᱦᱮᱸ ᱠᱟᱱᱟ, ᱦᱟᱲᱟᱢ ᱠᱟᱛᱮ ᱫᱚ ᱪᱤᱠᱟᱛᱮ ᱟᱨᱦᱚᱸ ᱡᱟᱱᱟᱢ ᱫᱟᱲᱮᱭᱟᱜᱼᱟ? ᱫᱚᱥᱟᱨ ᱫᱷᱟᱣ ᱮᱸᱜᱟᱛᱟᱜ ᱠᱩᱠᱷᱤ ᱛᱮ ᱵᱚᱞᱚ ᱨᱩᱣᱟᱹᱲᱚᱜᱼᱟ? ᱡᱮ ᱩᱱᱤ ᱫᱚ ᱪᱮᱫ ᱞᱮᱠᱟᱛᱮ ᱟᱨ ᱫᱚᱥᱟᱨ ᱫᱚᱢᱮ ᱡᱟᱱᱟᱢᱚᱜᱼᱟ? ᱡᱤᱥᱩᱭ ᱢᱮᱱ ᱠᱮᱫᱟ, ᱥᱟᱹᱨᱤ ᱜᱤᱧ ᱢᱮᱛᱟᱢ ᱠᱟᱱᱟ, ᱫᱟᱜ ᱟᱨ ᱥᱚᱱᱚᱛ ᱡᱤᱣ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱥᱚᱨᱟᱜ ᱨᱟᱡᱽ ᱛᱮᱫᱚ ᱚᱦᱚᱭ ᱵᱚᱞᱚ ᱫᱟᱲᱮᱭᱟᱱᱟ᱾ ᱢᱟᱱᱣᱟ ᱠᱷᱚᱱ ᱡᱟᱱᱟᱢᱤᱡ ᱫᱚ ᱢᱟᱱᱣᱟ ᱠᱟᱱᱟᱭ, ᱟᱨ ᱡᱤᱣ ᱠᱷᱚᱱ ᱡᱟᱱᱟᱢᱤᱡ ᱫᱚᱭ ᱡᱤᱣ ᱜᱮ᱾ ᱱᱚᱰᱮ ᱡᱤᱥᱩ ᱢᱟᱹᱥᱤ ᱢᱮᱱ ᱮᱫᱟ, ᱢᱟᱱᱣᱟ ᱠᱚ, ᱮᱠᱮᱱ ᱢᱤᱫ ᱫᱷᱟᱣ ᱯᱮ ᱡᱟᱱᱟᱢ ᱟᱠᱟᱱ, ᱯᱟᱹᱦᱤᱞ ᱟᱫᱚᱢ ᱠᱷᱚᱱ ᱯᱮ ᱡᱟᱱᱟᱢ ᱟᱠᱟᱱ, ᱩᱱᱤ ᱠᱷᱚᱱ ᱠᱟᱹᱭ ᱯᱮ ᱧᱟᱢ ᱟᱠᱟᱫᱟ, ᱩᱱᱤ ᱠᱷᱚᱱ ᱜᱩᱡᱩᱜ ᱯᱮ ᱧᱟᱢ ᱟᱠᱟᱫᱟ᱾ ᱡᱩᱫᱤ ᱜᱩᱡᱩᱜ ᱠᱷᱚᱱ ᱵᱟᱧᱪᱟᱣ ᱯᱮ ᱢᱮᱱᱮᱫ ᱠᱷᱟᱱ, ᱟᱯᱮ ᱫᱚ ᱫᱚᱥᱟᱨ ᱫᱷᱟᱣ ᱛᱮ ᱡᱟᱱᱟᱢᱚᱜ ᱦᱩᱭᱩᱜ ᱛᱟᱯᱮᱭᱟ, ᱫᱚᱥᱟᱨ ᱠᱟᱨ ᱛᱮ ᱡᱟᱱᱟᱢ ᱦᱩᱭᱩᱜ ᱛᱟᱯᱮᱭᱟ᱾ ᱱᱤᱠᱳᱫᱤᱢᱩᱥ ᱮ ᱢᱮᱱᱫᱟ, "ᱪᱤᱠᱟᱹᱛᱮ ᱫᱚᱥᱟᱨ ᱠᱟᱨ ᱛᱮᱫᱚᱧ ᱡᱟᱱᱟᱢᱚᱜᱼᱟ? ᱪᱤᱠᱟᱹ ᱜᱚᱜᱚᱣᱟᱜ ᱠᱩᱠᱷᱤ ᱨᱮ ᱟᱨ ᱢᱤᱫ ᱫᱚᱢᱤᱧ ᱪᱟᱞᱟᱜᱼᱟ?" ᱢᱮᱱᱫᱟᱭ, "ᱵᱟᱝ, ᱡᱟᱦᱟᱸᱭ ᱦᱚᱲᱢᱚ ᱠᱷᱚᱱᱮ ᱡᱟᱱᱟᱢ ᱟᱠᱟᱱ, ᱩᱱᱤ ᱫᱚ ᱦᱚᱲᱢᱚ ᱠᱟᱱᱟ, ᱢᱮᱱᱠᱷᱟᱱ ᱡᱟᱦᱟᱸᱭ ᱡᱤᱣ ᱠᱷᱚᱱᱮ ᱡᱟᱱᱟᱢ ᱟᱠᱟᱱ, ᱩᱱᱤ ᱫᱚᱭ ᱡᱤᱣ ᱠᱟᱱᱟ᱾ ᱡᱤᱣ ᱛᱮᱢ ᱡᱟᱱᱟᱢᱚᱜᱼᱟ, ᱥᱚᱱᱚᱛ ᱡᱤᱣ ᱦᱚᱛᱮ ᱛᱮᱢ ᱡᱟᱱᱟᱢᱚᱜᱼᱟ᱾ ᱡᱤᱥᱩ ᱢᱟᱹᱥᱤ ᱨᱮᱢ ᱯᱟᱹᱛᱭᱟᱹᱣ ᱞᱮᱱᱠᱷᱟᱡ, ᱟᱢᱟᱜ ᱪᱮᱫ ᱞᱮᱠᱟ ᱯᱟᱹᱦᱤᱞᱤᱡ ᱟᱫᱚᱢ ᱠᱷᱚᱱᱮᱢ ᱡᱟᱱᱟᱢ ᱟᱠᱟᱱ ᱤᱭᱟᱹᱛᱮ ᱟᱢ ᱫᱚ ᱢᱤᱫᱴᱮᱡ ᱡᱤᱣᱮᱫ ᱦᱚᱲᱢᱚᱣᱟᱱ ᱛᱮ ᱱᱚᱣᱟ ᱫᱷᱟᱹᱨᱛᱤ ᱛᱮᱢ ᱦᱮᱡ ᱟᱠᱟᱱ, ᱠᱟᱹᱭ ᱠᱟᱨᱚᱱ ᱛᱮ ᱟᱢᱟᱜ ᱡᱤᱣ ᱫᱚ ᱜᱚᱡ ᱟᱠᱟᱱ, ᱜᱩᱡᱩᱜ ᱥᱮᱫ ᱢᱚᱦᱰᱟᱣ ᱟᱠᱟᱱ, ᱡᱟᱭᱡᱩᱜᱽ ᱜᱩᱡᱩᱜ ᱥᱮᱫ ᱢᱚᱦᱰᱟᱣ ᱟᱠᱟᱱ ᱛᱟᱦᱮᱸ ᱠᱟᱱ, ᱡᱤᱥᱩ ᱢᱟᱹᱥᱤ ᱨᱮᱢ ᱯᱟᱹᱛᱭᱟᱹᱣ ᱞᱮᱱᱠᱷᱟᱡ, ᱩᱱ ᱦᱤᱞᱳᱜ ᱜᱮ ᱟᱢᱟᱜ ᱵᱷᱤᱛᱨᱤ ᱠᱷᱚᱱ ᱚᱱᱟ ᱜᱩᱡᱩᱜ ᱡᱤᱣ ᱫᱚ ᱡᱤᱣᱮᱫ ᱨᱩᱣᱟᱹᱲᱚᱜᱼᱟ ᱟᱨ ᱟᱢ ᱫᱚ ᱡᱟᱭᱡᱩᱜᱽ ᱞᱟᱹᱜᱤᱫ ᱡᱤᱣᱮᱫ ᱮᱢ ᱛᱟᱦᱮᱱᱟ᱾ ᱟᱫᱚ ᱛᱤᱦᱤᱧ ᱥᱟᱣᱟᱞ ᱱᱚᱣᱟ ᱨᱟᱠᱟᱵ ᱠᱟᱱᱟ, ᱚᱠᱚᱭ ᱨᱮᱢ ᱯᱟᱹᱛᱭᱟᱹᱜᱼᱟ? ᱪᱮᱠᱟ ᱡᱤᱥᱩ ᱢᱟᱹᱥᱤ ᱨᱮᱢ ᱯᱟᱹᱛᱭᱟᱹᱜᱼᱟ? ᱡᱩᱫᱤᱢ ᱯᱟᱹᱛᱭᱟᱹᱜ ᱠᱷᱟᱱ, ᱡᱤᱥᱩ ᱢᱟᱹᱥᱤ ᱱᱚᱣᱟᱭ ᱜᱚᱜ ᱟᱠᱟᱣᱟᱫ ᱵᱚᱱᱟ, ᱱᱚᱣᱟᱭ ᱜᱚᱜ ᱟᱠᱟᱣᱟᱫ ᱵᱚᱱᱟ ᱡᱤᱥᱩ ᱢᱟᱹᱥᱤ, ᱡᱮ ᱡᱟᱦᱟᱸᱭ ᱤᱧ ᱨᱮ ᱯᱟᱹᱛᱭᱟᱹᱜ ᱠᱟᱱ, ᱩᱱᱤ ᱫᱚ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱵᱚᱭᱦᱟ ᱟᱨ ᱢᱤᱥᱮᱨᱟ, ᱤᱧ ᱵᱟᱰᱟᱭ ᱜᱮᱭᱟ ᱱᱚᱰᱮ ᱟᱹᱰᱤ ᱩᱛᱟᱹᱨ ᱦᱚᱲ ᱢᱮᱱᱟᱜ ᱵᱚᱱᱟ ᱡᱟᱦᱟᱸᱭ ᱱᱚᱣᱟ ᱫᱚᱵᱚᱱ ᱯᱟᱹᱛᱭᱟᱹᱣ ᱪᱩᱠᱟᱹᱣ ᱠᱟᱱᱟ᱾ ᱢᱮᱱᱠᱷᱟᱱ ᱟᱹᱰᱤ ᱟᱭᱢᱟ ᱥᱚᱢᱚᱭ ᱥᱚᱭᱛᱟᱱ ᱫᱚ ᱟᱵᱚᱣᱟᱜ ᱢᱚᱱᱮ ᱚᱱᱛᱚᱨ ᱨᱮ ᱢᱤᱫᱴᱮᱡ ᱰᱟᱣᱩᱴ ᱮ ᱟᱹᱜᱩᱭᱟ᱾ ᱱᱚᱣᱟ ᱰᱟᱣᱩᱴ ᱮ ᱟᱹᱜᱩᱭᱟ, ᱟᱭᱢᱟ ᱨᱚᱠᱚᱢᱟᱜ ᱰᱟᱣᱩᱴ ᱮ ᱟᱹᱜᱩᱭᱟ, ᱟᱭᱢᱟ ᱨᱚᱠᱚᱢᱟᱜ ᱱᱚᱣᱟ ᱢᱤᱫ ᱨᱚᱠᱚᱢ ᱛᱮ ᱵᱷᱩᱞ ᱫᱷᱟᱨᱱᱟᱭ ᱟᱹᱜᱩ ᱫᱟᱲᱮᱭᱟᱜᱼᱟ᱾ ᱟᱨ ᱟᱹᱰᱤ ᱩᱛᱟᱹᱨ ᱦᱚᱲ ᱯᱟᱹᱛᱭᱟᱹᱣ ᱠᱷᱚᱱ, ᱵᱤᱥᱣᱟᱹᱥ ᱠᱷᱚᱱ ᱠᱚ ᱯᱟᱹᱪ ᱨᱩᱣᱟᱹᱲ ᱠᱟᱱᱟ᱾ ᱱᱚᱣᱟ ᱵᱷᱟᱹᱜᱤ ᱛᱮᱧ ᱞᱟᱹᱭ ᱡᱟᱹᱦᱤᱨ ᱟᱵᱚᱱ ᱠᱟᱱ ᱨᱮᱱᱟᱜ ᱢᱟᱱᱮ ᱜᱮ ᱱᱚᱣᱟ ᱠᱟᱱᱟ, ᱡᱮᱢᱚᱱ ᱟᱵᱚ ᱵᱚᱱ ᱵᱩᱡᱽ ᱪᱮᱫᱟᱜ ᱢᱟᱹᱥᱤ ᱨᱮᱧ ᱯᱟᱹᱛᱭᱟᱹᱣ ᱠᱟᱱᱟ᱾ ᱢᱟᱹᱥᱤ ᱨᱮᱧ ᱯᱟᱹᱛᱭᱟᱹᱣ ᱠᱟᱱᱟ ᱱᱚᱣᱟ ᱤᱭᱟᱹᱛᱮ, ᱮᱱᱛᱮ ᱡᱟᱭᱡᱩᱜᱽ ᱡᱤᱭᱚᱱᱤᱧ ᱧᱟᱢᱟ᱾ ᱟᱨ ᱡᱟᱭᱡᱩᱜᱽ ᱡᱤᱭᱚᱱ ᱫᱚ ᱚᱠᱟ ᱠᱷᱚᱱ ᱮᱢ ᱧᱟᱢ ᱫᱟᱲᱮᱭᱟᱜᱼᱟ? ᱛᱤᱱᱟᱹᱜ ᱯᱚᱭᱥᱟᱢ ᱮᱢ ᱞᱮᱠᱷᱟᱡ ᱡᱟᱭᱡᱩᱜᱽ ᱡᱤᱭᱚᱱ ᱫᱚᱢ ᱠᱤᱨᱤᱧ ᱫᱟᱲᱮᱭᱟᱜᱼᱟ? ᱛᱮᱦᱮᱧ ᱟᱹᱰᱤ ᱩᱛᱟᱹᱨ ᱦᱚᱲ ᱱᱚᱣᱟ ᱠᱚ ᱢᱮᱱᱟ, ᱛᱮᱦᱮᱧ ᱟᱹᱰᱤ ᱩᱛᱟᱹᱨ ᱦᱚᱲ ᱱᱚᱣᱟ ᱠᱚ ᱢᱮᱱᱟ, ᱳ, ᱱᱩᱠᱩ ᱫᱚᱠᱚ ᱤᱥᱟᱹᱭᱚᱜ ᱠᱟᱱᱟ, ᱱᱚᱣᱟ ᱤᱭᱟᱹ ᱛᱮᱠᱚ ᱤᱥᱟᱹᱭᱚᱜ ᱠᱟᱱᱟ, ᱡᱟᱹᱱᱤᱡ ᱯᱚᱭᱥᱟ ᱠᱚ ᱧᱟᱢ ᱮᱫᱟ᱾ ᱵᱟᱝ ᱦᱳ, ᱯᱚᱭᱥᱟ ᱞᱟᱹᱜᱤᱫ ᱫᱚ ᱵᱟᱹᱧ ᱤᱥᱟᱹᱭ ᱠᱟᱱᱟ, ᱯᱚᱭᱥᱟ ᱞᱟᱹᱜᱤᱫ ᱫᱚ ᱵᱟᱹᱧ ᱤᱥᱟᱹᱭ ᱠᱟᱱᱟ᱾ ᱱᱚᱣᱟ ᱡᱤᱱᱤᱥ ᱞᱟᱹᱜᱤᱫ ᱤᱧ ᱤᱥᱟᱹᱭ ᱠᱟᱱᱟ, ᱚᱠᱟᱴᱟᱜ ᱫᱚ ᱯᱚᱭᱥᱟ ᱦᱚᱸ ᱵᱟᱭ ᱠᱤᱨᱤᱧ ᱫᱟᱲᱮᱭᱟᱜᱼᱟ᱾ ᱢᱤᱫᱴᱮᱱ ᱱᱚᱝᱠᱟᱱ ᱡᱤᱱᱤᱥ ᱤᱧ ᱧᱟᱢ ᱟᱠᱟᱫᱟ, ᱚᱠᱟᱴᱟᱜ ᱫᱚ ᱯᱚᱭᱥᱟ ᱦᱚᱸ ᱵᱟᱭ ᱠᱤᱨᱤᱧ ᱫᱟᱲᱮᱭᱟᱜᱼᱟ᱾ ᱟᱨ ᱚᱱᱟ ᱡᱤᱱᱤᱥ ᱠᱟᱨᱚᱱ ᱛᱮ ᱤᱧ ᱫᱚᱧ ᱤᱥᱟᱹᱭ ᱠᱟᱱᱟ᱾ ᱡᱟᱭᱡᱩᱜᱽ ᱡᱤᱭᱚᱱ, ᱜᱩᱡᱩᱜ ᱠᱷᱚᱱ ᱵᱟᱧᱪᱟᱜ ᱞᱟᱹᱜᱤᱫ ᱤᱧ ᱫᱚᱧ ᱤᱥᱟᱹᱭ ᱠᱟᱱᱟ᱾ ᱜᱩᱡᱩᱜ ᱠᱷᱚᱱ ᱵᱟᱧᱪᱟᱜ ᱞᱟᱹᱜᱤᱫ ᱤᱧ ᱫᱚ ᱡᱤᱥᱩ ᱢᱟᱹᱥᱤ ᱨᱮᱧ ᱯᱟᱹᱛᱭᱟᱹᱣ ᱠᱟᱱᱟ᱾ ᱮᱱᱛᱮ ᱮᱠᱮᱱ ᱢᱤᱫᱴᱮᱱ ᱧᱩᱛᱩᱢ ᱜᱮ ᱤᱧ ᱜᱩᱡᱩᱜ ᱠᱷᱚᱱᱮ ᱵᱟᱧᱪᱟᱣ ᱫᱟᱲᱮᱭᱟᱹᱧᱟᱹ, ᱟᱨ ᱚᱱᱟ ᱫᱚ ᱡᱤᱥᱩ ᱢᱟᱹᱥᱤᱭᱟᱜ ᱧᱩᱛᱩᱢ᱾ ᱯᱚᱭᱥᱟ ᱫᱚ ᱵᱟᱭ ᱵᱟᱧᱪᱟᱣ ᱫᱟᱲᱮᱭᱟᱹᱧᱟᱹ᱾ ᱡᱤᱥᱩ ᱢᱟᱹᱥᱤ ᱢᱮᱱᱫᱟ, ᱢᱤᱫᱴᱮᱱ ᱦᱚᱲ ᱡᱩᱫᱤ ᱜᱚᱴᱟ ᱫᱷᱟᱹᱨᱛᱤ ᱨᱮᱱᱟᱝ ᱯᱚᱭᱥᱟ ᱴᱟᱠᱟ ᱫᱷᱚᱱᱮ ᱦᱟᱢᱮᱴ ᱠᱮᱫ ᱟᱨ ᱟᱭᱟᱜ ᱟᱛᱢᱟᱭ ᱠᱷᱩᱣᱟᱹᱣ ᱠᱮᱫ, ᱚᱱᱟ ᱡᱟᱭᱡᱩᱜᱽ ᱜᱩᱡᱩᱜ ᱨᱮ ᱪᱟᱞᱟᱣᱮᱱ, ᱛᱚᱵᱮ ᱪᱮᱫ ᱞᱟᱵᱷ ᱚᱱᱟ ᱛᱮᱫᱚ? ᱱᱚᱣᱟ ᱫᱷᱟᱹᱨᱛᱤ ᱨᱮᱱᱟᱝ ᱫᱷᱚᱱ ᱛᱤᱱᱟᱹᱜ, ᱚᱱᱟ ᱛᱤᱱᱟᱹᱜ ᱢᱮᱱᱟᱜ, ᱚᱱᱟ ᱠᱷᱚᱱ ᱦᱚᱸ ᱵᱟᱹᱲᱛᱤ ᱫᱟᱢᱟᱱᱟᱜ ᱡᱤᱱᱤᱥ ᱤᱧ ᱧᱟᱢ ᱟᱠᱟᱫᱟ᱾ ᱱᱚᱝᱠᱟᱱᱟᱜ ᱡᱤᱱᱤᱥ ᱤᱧ ᱧᱟᱢ ᱟᱠᱟᱫᱟ, ᱚᱠᱟ ᱫᱚ ᱫᱷᱚᱱ ᱵᱟᱭ ᱠᱤᱨᱤᱧ ᱫᱟᱲᱮᱭᱟᱜᱼᱟ᱾ ᱦᱟᱞᱮᱞᱩᱭᱟ᱾ ᱱᱚᱝᱠᱟᱱᱟᱜ ᱡᱤᱱᱤᱥ ᱤᱧ ᱧᱟᱢ ᱟᱠᱟᱫᱟ, ᱚᱠᱟ ᱫᱚ ᱫᱷᱚᱱ ᱵᱟᱭ ᱠᱤᱨᱤᱧ ᱫᱟᱲᱮᱭᱟᱜᱼᱟ᱾ ᱫᱷᱟᱹᱨᱛᱤ ᱨᱮᱱᱟᱝ, ᱜᱚᱴᱟ ᱫᱷᱟᱹᱨᱛᱤ ᱨᱮᱱᱟᱝ ᱫᱷᱚᱱ ᱦᱚᱸ ᱚᱱᱟ ᱫᱚ ᱵᱟᱭ ᱠᱤᱨᱤᱧ ᱫᱟᱲᱮᱭᱟᱜᱼᱟ᱾ ᱡᱟᱭᱡᱩᱜᱽ ᱡᱤᱭᱚᱱᱤᱧ ᱧᱟᱢ ᱟᱠᱟᱫᱟ᱾ ᱟᱨ ᱚᱱᱟ ᱛᱮᱜᱮ ᱪᱟᱞᱟᱣᱮᱱ ᱫᱤᱱ ᱠᱚᱨᱮ ᱢᱤᱫᱴᱮᱡ ᱥᱮᱨᱮᱧ ᱤᱧ ᱚᱞ ᱟᱠᱟᱫᱟ᱾ ᱤᱱᱟᱹ ᱥᱮᱨᱮᱧ ᱤᱧ ᱟᱸᱡᱚᱢ ᱟᱵᱚᱱᱟ ᱟᱨᱤᱧ ᱢᱩᱪᱟᱹᱫ ᱛᱟᱵᱚᱱᱟ᱾ ᱛᱤᱨᱮ ᱤᱧ ᱤᱥᱟᱹᱭᱮᱱᱟ, ᱟᱫᱚ ᱠᱚ ᱢᱮᱱᱫᱟ, "ᱡᱟᱹᱱᱤᱡ ᱤᱥᱟᱹᱭ ᱠᱩᱲᱤ ᱠᱩᱥᱤᱭᱟᱫᱮᱭᱟ, ᱚᱱᱟ ᱤᱭᱟᱹᱛᱮ ᱤᱥᱟᱹᱭᱮᱱᱟ ᱪᱚ ᱪᱮᱫ ᱪᱚ᱾" ᱟᱫᱚ ᱚᱱᱟ ᱤᱭᱟᱹ ᱛᱮᱜᱮ ᱱᱚᱣᱟ ᱥᱮᱨᱮᱧ ᱤᱧ ᱚᱞ ᱟᱠᱟᱫᱟ, ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟᱭ, ᱠᱩᱲᱤ ᱫᱩᱞᱟᱹᱲ ᱛᱮ ᱵᱩᱞᱟᱹᱣᱮᱱ, ᱠᱩᱲᱤ ᱠᱷᱟᱹᱛᱤᱨ ᱛᱮ ᱤᱥᱟᱹᱭᱮᱱᱟ᱾ ᱟᱫᱚ ᱚᱱᱟ ᱱᱟᱝ ᱨᱚᱲ ᱨᱩᱣᱟᱹᱲ ᱨᱮ ᱤᱧ ᱱᱚᱝᱠᱟᱧ ᱢᱮᱱ ᱠᱮᱫᱟ, ᱵᱟᱝ ᱫᱚ ᱯᱮᱲᱟ ᱠᱩᱲᱤ ᱠᱷᱟᱹᱛᱤᱨ, ᱵᱟᱝ ᱫᱚ ᱯᱮᱲᱟ ᱠᱩᱲᱤ ᱫᱩᱞᱟᱹᱲ, ᱤᱥᱥᱚᱨ ᱫᱩᱞᱟᱹᱲᱮ ᱵᱩᱞᱟᱹᱣ ᱠᱤᱫᱤᱧ, ᱡᱤᱥᱩ ᱢᱟᱭᱟᱢ ᱛᱮᱭ ᱠᱤᱨᱤᱧ ᱠᱤᱫᱤᱧ᱾ ᱤᱥᱥᱚᱨ ᱱᱩᱱᱟᱹᱜ ᱮ ᱫᱩᱞᱟᱹᱲ ᱠᱤᱫᱤᱧᱟ, ᱱᱚᱣᱟ ᱫᱷᱟᱹᱨᱛᱤ ᱨᱮ ᱢᱟᱱᱣᱟ ᱵᱮᱱᱟᱣ ᱠᱟᱛᱮ ᱦᱮᱡ ᱮᱱᱟ, ᱤᱧᱟᱹᱜ ᱠᱟᱹᱭ ᱮ ᱜᱚᱜ ᱠᱮᱫᱟ, ᱤᱧᱟᱹᱜ ᱡᱟᱭᱜᱟ ᱨᱮ ᱜᱚᱡ ᱮᱱᱟ, ᱡᱮᱢᱚᱱ ᱤᱧ ᱡᱤᱭᱚᱱᱤᱧ ᱧᱟᱢ ᱫᱟᱲᱮᱭᱟᱜ᱾ ᱤᱥᱥᱚᱨᱟᱜ ᱚᱱᱟ ᱫᱩᱞᱟᱹᱲᱮ ᱵᱩᱞᱟᱹᱣ ᱠᱤᱫᱤᱧᱟ, ᱡᱤᱥᱩ ᱢᱟᱭᱟᱢ ᱛᱮ ᱠᱤᱨᱤᱧ ᱠᱤᱫᱤᱧᱟ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱢᱮᱱᱟ ᱵᱟᱝᱢᱟ ᱠᱟᱛᱷᱟᱭ, ᱯᱚᱭᱥᱟ ᱞᱟᱞᱚᱪ ᱛᱮ ᱤᱥᱟᱹᱭᱮᱱᱟ᱾ ᱵᱟᱝ ᱫᱚ ᱯᱮᱲᱟ ᱯᱚᱭᱥᱟ ᱞᱟᱞᱚᱪ, ᱵᱟᱝ ᱫᱚ ᱯᱮᱲᱟ ᱯᱚᱭᱥᱟ ᱠᱷᱟᱹᱛᱤᱨ, ᱤᱥᱥᱚᱨ ᱫᱩᱞᱟᱹᱲᱮ ᱵᱩᱞᱟᱹᱣ ᱠᱤᱫᱤᱧ, ᱡᱤᱥᱩ ᱢᱟᱭᱟᱢ ᱛᱮᱭᱮ ᱠᱤᱨᱤᱧ ᱠᱤᱫᱤᱧ᱾ ᱟᱵᱚ ᱦᱚᱲ ᱫᱚ ᱥᱮᱨᱮᱧ ᱞᱮᱠᱷᱟᱡ ᱛᱷᱚᱲᱟ ᱵᱚᱱ ᱦᱤᱞᱟᱹᱜᱼᱟ᱾ ᱛᱷᱚᱲᱟ ᱢᱤᱫ ᱜᱷᱟᱹᱲᱤᱡ ᱡᱚᱛᱚ ᱦᱚᱲ ᱥᱮᱨᱮᱧ ᱟᱵᱚᱱ᱾ ᱢᱤᱫ ᱵᱟᱨ ᱯᱟᱥᱴᱚᱨ ᱠᱚ ᱱᱚᱰᱮ ᱦᱤᱡᱩᱜ ᱛᱟᱵᱚᱱ ᱤᱧ ᱴᱷᱮᱱ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱠᱩᱲᱤ ᱫᱩᱞᱟᱹᱲ ᱛᱮ ᱵᱩᱞᱟᱹᱣᱮᱱ, ᱠᱩᱲᱤ ᱠᱷᱟᱹᱛᱤᱨ ᱛᱮ ᱤᱥᱟᱹᱭᱮᱱᱟ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱠᱩᱲᱤ ᱫᱩᱞᱟᱹᱲ ᱛᱮ ᱵᱩᱞᱟᱹᱣᱮᱱ, ᱠᱩᱲᱤ ᱠᱷᱟᱹᱛᱤᱨ ᱛᱮ ᱤᱥᱟᱹᱭᱮᱱᱟ᱾ ᱵᱟᱝ ᱫᱚ ᱯᱮᱲᱟ ᱠᱩᱲᱤ ᱫᱩᱞᱟᱹᱲ, ᱵᱟᱝ ᱫᱚ ᱯᱮᱲᱟ ᱠᱩᱲᱤ ᱠᱷᱟᱹᱛᱤᱨ, ᱤᱥᱚᱨ ᱫᱩᱞᱟᱹᱲ ᱮ ᱵᱩᱞᱟᱹᱣ ᱠᱤᱫᱤᱧ, ᱡᱤᱥᱩ ᱢᱟᱭᱟᱢ ᱛᱮ ᱠᱤᱨᱤᱧ ᱠᱤᱫᱤᱧ᱾ ᱵᱟᱝ ᱫᱚ ᱯᱮᱲᱟ ᱠᱩᱲᱤ ᱫᱩᱞᱟᱹᱲ, ᱵᱟᱝ ᱫᱚ ᱯᱮᱲᱟ ᱠᱩᱲᱤ ᱠᱷᱟᱹᱛᱤᱨ, ᱤᱥᱚᱨ ᱫᱩᱞᱟᱹᱲ ᱮ ᱵᱩᱞᱟᱹᱣ ᱠᱤᱫᱤᱧ, ᱡᱤᱥᱩ ᱢᱟᱭᱟᱢ ᱛᱮ ᱠᱤᱨᱤᱧ ᱠᱤᱫᱤᱧ᱾ ᱦᱟᱞᱮᱞᱩᱭᱟ᱾ ᱡᱤᱥᱩ ᱢᱟᱹᱥᱤ ᱨᱮᱧ ᱯᱟᱹᱛᱭᱟᱹᱣ ᱟᱠᱟᱱᱟ, ᱡᱟᱭᱡᱩᱜᱽ ᱡᱤᱭᱚᱱᱤᱧ ᱧᱟᱢ ᱟᱠᱟᱫᱟ᱾ ᱦᱟᱞᱮᱞᱩᱭᱟ, ᱚᱱᱟᱛᱮᱧ ᱤᱥᱟᱹᱭ ᱟᱠᱟᱱᱟ᱾ ᱟᱹᱰᱤ ᱩᱛᱟᱹᱨ ᱦᱚᱲ ᱠᱚ ᱢᱮᱱᱟ, "ᱯᱚᱭᱥᱟ ᱠᱟᱨᱚᱱ ᱛᱮ ᱤᱥᱟᱹᱭ ᱟᱠᱟᱱᱟ᱾" ᱵᱟᱝ, ᱯᱚᱭᱥᱟ ᱠᱷᱚᱱ ᱦᱚᱸ ᱢᱟᱨᱟᱝᱟᱜ ᱡᱤᱱᱤᱥᱤᱧ ᱧᱟᱢ ᱟᱠᱟᱫᱟ᱾ ᱡᱚᱛᱚ ᱦᱚᱲ ᱦᱤᱞᱟᱹᱣ ᱧᱚᱜ ᱟᱛᱮ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱯᱚᱭᱥᱟ ᱞᱟᱞᱚᱪ ᱛᱮ ᱤᱥᱟᱹᱭᱮᱱ, ᱯᱚᱭᱥᱟ ᱠᱷᱟᱹᱛᱤᱨ ᱛᱮ ᱤᱥᱟᱹᱭᱮᱱᱟ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱯᱚᱭᱥᱟ ᱞᱟᱞᱚᱪ ᱛᱮ ᱤᱥᱟᱹᱭᱮᱱ, ᱯᱚᱭᱥᱟ ᱠᱷᱟᱹᱛᱤᱨ ᱛᱮ ᱤᱥᱟᱹᱭᱮᱱᱟ᱾ ᱯᱚᱭᱥᱟ ᱞᱟᱞᱚᱪ, ᱵᱟᱝ ᱫᱚ ᱯᱮᱲᱟ ᱯᱚᱭᱥᱟ ᱠᱷᱟᱹᱛᱤᱨ ᱤᱥᱚᱨ ᱫᱩᱞᱟᱹᱲᱮ ᱵᱩᱞᱟᱹᱣ ᱠᱤᱫᱤᱧ, ᱡᱤᱥᱩ ᱢᱟᱭᱟᱢ ᱛᱮ ᱠᱤᱨᱤᱧ ᱠᱤᱫᱤᱧ᱾ ᱵᱟᱝ ᱫᱚ ᱯᱮᱲᱟ ᱯᱚᱭᱥᱟ ᱞᱟᱞᱚᱪ, ᱵᱟᱝ ᱫᱚ ᱯᱮᱲᱟ ᱯᱚᱭᱥᱟ ᱠᱷᱟᱹᱛᱤᱨ ᱤᱥᱚᱨ ᱫᱩᱞᱟᱹᱲᱮ ᱵᱩᱞᱟᱹᱣ ᱠᱤᱫᱤᱧ, ᱡᱤᱥᱩ ᱢᱟᱭᱟᱢ ᱛᱮ ᱠᱤᱨᱤᱧ ᱠᱤᱫᱤᱧ᱾ ᱦᱟᱞᱮᱞᱩᱭᱟ, ᱦᱟᱞᱮᱞᱩᱭᱟ᱾ ᱤᱧ ᱫᱚ ᱱᱚᱣᱟ ᱤᱭᱟᱹ ᱛᱮᱜᱮ ᱨᱟᱹᱥᱠᱟᱹ ᱛᱮᱧ ᱪᱮᱦᱮᱞ ᱪᱮᱯᱮᱞ ᱵᱟᱲᱟᱭᱟ᱾ ᱮᱱᱛᱮ ᱤᱧ ᱴᱷᱮᱱ ᱫᱚ ᱡᱟᱭᱡᱩᱜᱽ ᱡᱤᱭᱚᱱ ᱢᱮᱱᱟᱜᱼᱟ᱾ ᱦᱟᱞᱮᱞᱩᱭᱟ᱾ ᱱᱚᱜᱼᱚᱭ ᱢᱮᱱ ᱠᱮᱜᱼᱟ, ᱟᱯᱮ ᱴᱷᱮᱱ ᱪᱮᱫ ᱢᱮᱱᱟᱜᱼᱟ ᱥᱮ ᱵᱟᱹᱱᱩᱜᱼᱟ? ᱤᱧ ᱴᱷᱮᱱ ᱫᱚ ᱡᱟᱭᱡᱩᱜᱽ ᱡᱤᱭᱚᱱ ᱢᱮᱱᱟᱜᱼᱟ᱾ ᱟᱨ ᱚᱱᱟ ᱤᱭᱟᱹᱛᱮ ᱤᱧ ᱫᱚ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱠᱩᱲᱤ ᱫᱩᱞᱟᱹᱲ ᱛᱮᱭᱮ ᱵᱩᱞᱟᱹᱣ, ᱠᱩᱲᱤ ᱠᱷᱟᱹᱛᱤᱨ ᱛᱮᱭᱮ ᱤᱥᱟᱹᱭᱮᱱᱟ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱠᱩᱲᱤ ᱫᱩᱞᱟᱹᱲ ᱛᱮᱭᱮ ᱵᱩᱞᱟᱹᱣ, ᱠᱩᱲᱤ ᱠᱷᱟᱹᱛᱤᱨ ᱛᱮᱭᱮ ᱤᱥᱟᱹᱭᱮᱱᱟ᱾ ᱵᱟᱝ ᱫᱚ ᱯᱮᱲᱟ ᱠᱩᱲᱤ ᱫᱩᱞᱟᱹᱲ, ᱵᱟᱝ ᱫᱚ ᱯᱮᱲᱟ ᱠᱩᱲᱤ ᱠᱷᱟᱹᱛᱤᱨ ᱤᱥᱚᱨ ᱫᱩᱞᱟᱹᱲᱮ ᱵᱩᱞᱟᱹᱣ ᱠᱤᱫᱤᱧ, ᱡᱤᱥᱩ ᱢᱟᱭᱟᱢ ᱛᱮᱭᱮ ᱠᱤᱨᱤᱧ ᱠᱤᱫᱤᱧ᱾ ᱵᱟᱝ ᱫᱚ ᱯᱮᱲᱟ ᱠᱩᱲᱤ ᱫᱩᱞᱟᱹᱲ, ᱵᱟᱝ ᱫᱚ ᱯᱮᱲᱟ ᱠᱩᱲᱤ ᱠᱷᱟᱹᱛᱤᱨ ᱤᱥᱚᱨ ᱫᱩᱞᱟᱹᱲᱮ ᱵᱩᱞᱟᱹᱣ ᱠᱤᱫᱤᱧ, ᱡᱤᱥᱩ ᱢᱟᱭᱟᱢ ᱛᱮᱭᱮ ᱠᱤᱨᱤᱧ ᱠᱤᱫᱤᱧ᱾ ᱚᱦᱚᱧ ᱢᱮᱱ ᱠᱮᱭᱟ, ᱦᱟᱲᱟᱢ ᱠᱟᱛᱮ ᱫᱚᱧ ᱮᱱᱮᱡ ᱫᱟᱲᱮᱭᱟᱜᱼᱟ ᱪᱚ ᱵᱟᱝ ᱪᱚ, ᱱᱤᱛᱚᱜ ᱮᱱᱮᱡ ᱞᱮᱱ ᱜᱮ, ᱦᱮᱸ ᱥᱮ ᱵᱟᱝ? ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱯᱚᱭᱥᱟ ᱞᱟᱞᱚᱪ ᱛᱮᱭᱮ ᱤᱥᱟᱹᱭᱮᱱ, ᱯᱚᱭᱥᱟ ᱠᱷᱟᱹᱛᱤᱨ ᱛᱮᱭᱮ ᱤᱥᱟᱹᱭᱮᱱᱟ᱾ ᱪᱮᱛᱟᱱ ᱴᱚᱞᱟ ᱞᱟᱛᱟᱨ ᱴᱚᱞᱟ ᱦᱚᱲ ᱠᱚ ᱨᱚᱲᱟ ᱵᱟᱝᱢᱟ ᱠᱟᱛᱷᱟ, ᱯᱚᱭᱥᱟ ᱞᱟᱞᱚᱪ ᱢᱚᱥᱟ ᱠᱷᱟᱹᱛᱤᱨ ᱛᱮᱭ ᱤᱥᱟᱹᱭᱮᱱᱟ᱾ ᱵᱟᱝ ᱫᱚ ᱯᱮᱲᱟ ᱯᱚᱭᱥᱟ ᱞᱟᱞᱚᱪ, ᱵᱟᱝ ᱫᱚ ᱯᱮᱲᱟ ᱯᱚᱭᱥᱟ ᱠᱷᱟᱹᱛᱤᱨ ᱤᱥᱚᱨ ᱫᱩᱞᱟᱹᱲ ᱮ ᱵᱩᱞᱟᱹᱣ ᱠᱮᱫᱮ, ᱡᱤᱥᱩ ᱢᱟᱭᱟᱢ ᱛᱮᱭ ᱠᱤᱨᱤᱧ ᱠᱮᱫᱮ᱾ ᱵᱟᱝ ᱫᱚ ᱯᱮᱲᱟ ᱯᱚᱭᱥᱟ ᱞᱟᱞᱚᱪ, ᱵᱟᱝ ᱫᱚ ᱯᱮᱲᱟ ᱯᱚᱭᱥᱟ ᱠᱷᱟᱹᱛᱤᱨ ᱤᱥᱚᱨ ᱫᱩᱞᱟᱹᱲ ᱮ ᱵᱩᱞᱟᱹᱣ ᱠᱮᱫᱮ, ᱡᱤᱥᱩ ᱢᱟᱭᱟᱢ ᱛᱮᱭ ᱠᱤᱨᱤᱧ ᱠᱮᱫᱮ᱾ ᱵᱟᱝ ᱫᱚ ᱯᱮᱲᱟ ᱯᱚᱭᱥᱟ ᱞᱟᱞᱚᱪ, ᱵᱟᱝ ᱫᱚ ᱯᱮᱲᱟ ᱯᱚᱭᱥᱟ ᱠᱷᱟᱹᱛᱤᱨ ᱤᱥᱚᱨ ᱫᱩᱞᱟᱹᱲ ᱮ ᱵᱩᱞᱟᱹᱣ ᱠᱮᱫᱮ, ᱡᱤᱥᱩ ᱢᱟᱭᱟᱢ ᱛᱮᱭ ᱠᱤᱨᱤᱧ ᱠᱮᱫᱮ᱾ ᱤᱥᱚᱨ ᱫᱩᱞᱟᱹᱲ ᱮ ᱵᱩᱞᱟᱹᱣ ᱠᱮᱫᱮ, ᱡᱤᱥᱩ ᱢᱟᱭᱟᱢ ᱛᱮᱭ ᱠᱤᱨᱤᱧ ᱠᱮᱫᱮ᱾ ᱤᱥᱚᱨ ᱫᱩᱞᱟᱹᱲ ᱮ ᱵᱩᱞᱟᱹᱣ ᱠᱮᱫᱮ, ᱡᱤᱥᱩ ᱢᱟᱭᱟᱢ